ᱟᱭᱚᱵ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ ᱚᱱᱞᱟᱭᱤᱱ ᱥᱟᱱᱛᱟᱞᱤ ᱠᱞᱟᱥ ᱨᱮ ᱛᱤᱦᱤᱧ ᱟᱯᱮ ᱚᱠᱚᱭ ᱠᱚ ᱜᱩᱜᱩᱞ ᱢᱤᱴ ᱱᱚᱣᱟ ᱯᱞᱟᱴᱯᱷᱚᱨᱢ ᱯᱮ ᱦᱮᱡ ᱥᱮᱴᱮᱨ ᱟᱠᱟᱱ, ᱟᱯᱮ ᱥᱟᱱᱟᱢ ᱠᱚ ᱟᱭᱢᱟ ᱟᱭᱢᱟ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱟᱭᱚᱵ ᱥᱟᱱᱛᱟᱞᱤ ᱮᱰᱩᱠᱮᱥᱚᱱ ᱫᱚ ᱤᱱᱴᱟᱨᱱᱮᱥᱱᱟᱞ ᱢᱤᱫᱴᱮᱡ ᱯᱞᱟᱴᱯᱷᱚᱨᱢ ᱵᱮᱱᱟᱣ ᱟᱠᱟᱱᱟ᱾ ᱢᱮᱛᱟᱜ ᱢᱮ, ᱡᱟᱦᱟᱸ ᱤᱛᱟᱹ ᱦᱩᱜᱽᱞᱤ ᱡᱮᱞᱟ ᱨᱮᱭᱟᱜ ᱵᱮᱱᱰᱮᱞ ᱨᱮ ᱮᱨ ᱞᱮᱱ, ᱚᱱᱟ ᱛᱤᱦᱤᱧ ᱳᱭᱮᱥᱴ ᱵᱮᱝᱜᱚᱞ ᱨᱮᱭᱟᱜ ᱞᱟᱹᱭ ᱜᱟᱱᱚᱜᱼᱟ ᱡᱚᱛᱚ ᱡᱮᱞᱟ ᱞᱮᱠᱟᱜᱮ, ᱡᱚᱛᱚ ᱡᱮᱞᱟ ᱠᱷᱚᱱ ᱜᱮ ᱟᱵᱚ ᱱᱤᱛᱚᱜ ᱟᱵᱚᱨᱮᱱ ᱯᱟᱹᱴᱷᱩᱣᱟᱹ ᱠᱚ ᱦᱩᱭ ᱠᱟᱱᱟ᱾ ᱚᱱᱟ ᱥᱟᱶ ᱥᱟᱶᱛᱮ ᱡᱷᱟᱲᱠᱷᱚᱸᱰ ᱨᱮᱭᱟᱜ ᱯᱟᱠᱩᱲ, ᱥᱟᱦᱮᱵᱽᱜᱚᱸᱡᱽ, ᱜᱳᱰᱰᱟ, ᱫᱩᱢᱠᱟ, ᱨᱟᱸᱪᱤ ᱮᱢᱟᱱ ᱡᱮᱞᱟ ᱠᱚᱨᱮᱱ ᱦᱚᱸ ᱟᱭᱢᱟ ᱟᱵᱚᱨᱮᱱ ᱯᱟᱹᱴᱷᱩᱣᱟᱹ ᱢᱮᱱᱟᱜ ᱠᱚᱣᱟ᱾ ᱚᱱᱟ ᱪᱷᱟᱲᱟ ᱟᱥᱟᱢ ᱠᱷᱚᱱ ᱦᱚᱸ ᱟᱵᱚ ᱴᱷᱮᱱ ᱠᱚ ᱟᱵᱚᱣᱟᱜ ᱱᱚᱣᱟ ᱚᱱᱞᱟᱭᱤᱱ ᱠᱞᱟᱥ ᱨᱮᱠᱚ ᱥᱮᱴᱮᱨᱚᱜ ᱠᱟᱱᱟ, ᱟᱵᱚᱨᱮᱱ ᱯᱟᱹᱴᱷᱩᱣᱟᱹ ᱢᱮᱱᱟᱜ ᱠᱚᱣᱟ᱾ ᱚᱱᱟ ᱪᱷᱟᱲᱟ ᱠᱟᱛᱮ ᱵᱷᱟᱨᱚᱛ ᱫᱤᱥᱚᱢ ᱵᱟᱦᱨᱮ, ᱢᱮᱛᱟᱜ ᱢᱮ ᱱᱮᱯᱟᱞ ᱫᱤᱥᱚᱢ ᱠᱷᱚᱱ ᱦᱚᱸ ᱟᱵᱚᱨᱮᱱ ᱯᱟᱹᱴᱷᱩᱣᱟᱹ ᱱᱤᱛᱚᱜ ᱫᱚᱠᱚ ᱦᱩᱭ ᱟᱠᱟᱱ ᱛᱟᱵᱚᱱᱟ᱾ ᱚᱱᱟ ᱞᱮᱠᱟᱛᱮ ᱢᱮᱱ ᱜᱟᱱᱚᱜᱼᱟ, ᱡᱟᱦᱟᱸ ᱤᱛᱟᱹ ᱢᱤᱫᱴᱮᱡ ᱠᱟᱹᱴᱤᱡ ᱡᱟᱭᱜᱟ, ᱢᱮᱛᱟᱜ ᱢᱮ ᱦᱩᱜᱽᱞᱤ ᱡᱮᱞᱟ ᱨᱮᱭᱟᱜ ᱵᱮᱱᱰᱮᱞ ᱨᱮ ᱮᱨ ᱞᱮᱱ, ᱚᱱᱟ ᱱᱤᱛᱚᱜ ᱫᱚ ᱤᱱᱴᱟᱨᱱᱮᱥᱱᱟᱞ ᱢᱤᱫᱴᱮᱡ ᱯᱷᱤᱜᱟᱨ ᱨᱮ ᱥᱮᱴᱮᱨ ᱟᱠᱟᱱᱟ᱾ ᱚᱱᱟ ᱤᱭᱟᱹᱛᱮ ᱟᱯᱮ ᱥᱟᱱᱟᱢ ᱠᱚ ᱱᱚᱣᱟ ᱟᱭᱚᱵ ᱥᱟᱱᱛᱟᱞᱤ ᱮᱰᱩᱠᱮᱥᱚᱱ ᱨᱮᱱ ᱥᱮᱠᱨᱮᱴᱟᱨᱤ ᱦᱤᱥᱟᱹᱵ ᱛᱮ ᱟᱹᱰᱤ ᱟᱭᱢᱟᱧ ᱥᱟᱨᱦᱟᱣ ᱯᱮ ᱠᱟᱱᱟ᱾ ᱮᱱᱛᱮ ᱟᱯᱮ ᱡᱚᱛᱚ ᱦᱚᱲᱟᱜ ᱡᱩᱫᱤ ᱜᱚᱲᱚ ᱥᱚᱯᱚᱦᱚᱫ ᱵᱟᱝ ᱛᱟᱦᱮᱸ ᱠᱚᱜᱼᱟ, ᱛᱟᱦᱞᱮ ᱱᱚᱣᱟ ᱡᱤᱱᱤᱥ ᱫᱚ ᱩᱱᱟᱹᱜ ᱜᱟᱱ ᱫᱚ ᱵᱟᱝ ᱯᱟᱥᱱᱟᱣ ᱠᱚᱜᱼᱟ᱾ ᱟᱨ ᱵᱟᱲᱟᱭ ᱜᱮᱭᱟᱵᱚᱱ, ᱱᱚᱣᱟ ᱟᱭᱚᱵ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱚᱱᱞᱟᱭᱤᱱ ᱠᱞᱟᱥ ᱦᱩᱭᱩᱜ ᱠᱟᱱ, ᱱᱚᱣᱟ ᱫᱚ ᱵᱟᱱᱟᱨ ᱦᱟᱨᱚᱯ ᱛᱮᱜᱮ ᱦᱩᱭᱩᱜ ᱠᱟᱱᱟ, ᱢᱮᱛᱟᱜ ᱢᱮ ᱚᱞᱪᱤᱠᱤ ᱦᱟᱨᱚᱯ ᱛᱮ ᱟᱨ ᱨᱳᱢᱟᱱ ᱦᱟᱨᱚᱯ ᱛᱮ᱾ ᱟᱫᱚ ᱯᱟᱹᱦᱤᱞ ᱠᱞᱟᱥ ᱫᱚ ᱨᱳᱢᱟᱱ ᱦᱟᱨᱚᱯ ᱛᱮ ᱦᱩᱭᱩᱜ ᱠᱟᱱ ᱛᱟᱵᱚᱱᱟ᱾ ᱨᱳᱢᱟᱱ ᱦᱟᱨᱚᱯ ᱛᱮ ᱪᱮᱫ ᱞᱮᱠᱟ ᱥᱟᱱᱛᱟᱞᱤ ᱵᱚᱱ ᱚᱞᱟ ᱥᱮ ᱪᱮᱫ ᱞᱮᱠᱟ ᱵᱚᱱ ᱯᱟᱲᱦᱟᱣᱟ, ᱚᱱᱟ ᱵᱟᱵᱚᱛ ᱵᱚᱱ ᱪᱮᱫᱟ᱾ ᱟᱨ ᱫᱚᱥᱟᱨ ᱠᱞᱟᱥ ᱨᱮᱫᱚ ᱚᱞᱪᱤᱠᱤ ᱦᱟᱨᱚᱯ ᱛᱮ᱾ ᱟᱫᱚ ᱟᱵᱚ ᱞᱟᱹᱜᱤᱫ ᱫᱚ ᱵᱟᱱᱟᱨ ᱜᱮ ᱳᱯᱮᱱ ᱜᱮᱭᱟ, ᱡᱟᱦᱟᱸᱴᱟᱜ ᱜᱮ ᱟᱯᱱᱟᱨ ᱪᱚᱭᱮᱥ ᱞᱮᱠᱟ ᱢᱤᱫᱴᱮᱡ ᱠᱞᱟᱥ ᱵᱚᱱ ᱮᱴᱮᱱᱰ ᱫᱟᱲᱮᱭᱟᱜᱼᱟ, ᱥᱮ ᱡᱩᱫᱤ ᱵᱟᱱᱟᱨ ᱵᱚᱱ ᱢᱮᱱᱠᱷᱟᱱ ᱵᱟᱱᱟᱨ ᱦᱚᱸᱵᱚᱱ ᱮᱴᱮᱱᱰ ᱫᱟᱲᱮᱭᱟᱜᱼᱟ᱾ ᱛᱚᱵᱮ ᱧᱮᱞᱚᱜ ᱠᱟᱱᱟ ᱰᱷᱮᱨ ᱠᱟᱭᱛᱮ ᱟᱵᱚᱨᱮᱱ ᱯᱟᱹᱴᱷᱩᱣᱟᱹ ᱠᱚᱫᱚ ᱱᱤᱛ ᱦᱟᱹᱵᱤᱡ ᱚᱞᱪᱤᱠᱤ ᱨᱮᱜᱮ ᱠᱚ ᱰᱷᱮᱨ ᱛᱟᱵᱚᱱᱟ᱾ ᱛᱚᱵᱮ ᱚᱱᱠᱟ ᱫᱚ ᱵᱟᱝ ᱠᱟᱱᱟ ᱡᱮ ᱱᱚᱣᱟ ᱫᱚ ᱵᱟᱱᱟᱨ ᱦᱟᱨᱚᱯ ᱜᱮᱵᱚᱱ ᱪᱮᱫ ᱫᱟᱲᱮᱭᱟᱜᱼᱟ᱾ ᱟᱨ ᱞᱟᱦᱟ ᱠᱷᱚᱡ ᱚᱠᱟ ᱠᱟᱛᱷᱟ ᱞᱟᱹᱭ ᱟᱹᱜᱩ ᱟᱠᱟᱱᱟ ᱡᱮ ᱱᱚᱣᱟ ᱟᱭᱚᱵ ᱥᱟᱱᱛᱟᱞᱤ ᱮᱰᱩᱠᱮᱥᱚᱱ ᱨᱮᱭᱟᱜ ᱱᱚᱣᱟ ᱯᱞᱟᱴᱯᱷᱚᱨᱢ ᱫᱚ ᱨᱳᱢᱟᱱ ᱥᱠᱨᱤᱯᱴ ᱯᱨᱚᱢᱳᱴ ᱨᱮᱭᱟᱜ ᱥᱮ ᱚᱞᱪᱤᱠᱤ ᱥᱠᱨᱤᱯᱴ ᱯᱨᱚᱢᱳᱴ ᱨᱮᱭᱟᱜ ᱱᱚᱣᱟ ᱡᱟᱭᱜᱟ ᱫᱚ ᱵᱟᱝ ᱠᱟᱱᱟ᱾ ᱱᱚᱣᱟ ᱫᱚ ᱠᱷᱟᱹᱞᱤ ᱟᱵᱚ ᱱᱤᱡᱮ ᱛᱮᱵᱚᱱ ᱪᱮᱫ ᱡᱚᱝᱚᱜᱼᱟ, ᱡᱮᱢᱚᱱ ᱡᱚᱛᱚ ᱥᱮᱭᱟᱜ ᱯᱩᱛᱷᱤ ᱠᱚ ᱥᱮ ᱢᱮᱜᱟᱡᱤᱱ ᱠᱚᱵᱚᱱ ᱯᱟᱲᱦᱟᱣ ᱫᱟᱲᱮᱭᱟᱜ ᱥᱮᱵᱚᱱ ᱚᱞ ᱫᱟᱲᱮᱭᱟᱜ᱾ ᱛᱚᱵᱮ ᱛᱤᱦᱤᱧ ᱫᱚ ᱢᱚᱬᱮᱭᱟᱜ ᱠᱞᱟᱥ ᱠᱟᱱᱟ, ᱱᱚᱣᱟ ᱞᱟᱦᱟ ᱯᱩᱱᱭᱟ ᱠᱞᱟᱥ ᱦᱩᱭ ᱠᱟᱱᱟ᱾ ᱟᱨ ᱡᱟᱦᱟᱸᱭ ᱠᱚ ᱡᱩᱫᱤ ᱞᱟᱦᱟ ᱛᱮᱭᱟᱜ ᱠᱞᱟᱥ ᱠᱚ ᱵᱟᱯᱮ ᱮᱴᱮᱱᱰ ᱟᱠᱟᱫ ᱛᱟᱵᱚᱱ ᱠᱷᱟᱡ, ᱟᱠᱚᱣᱟᱜ ᱤᱭᱩᱴᱤᱭᱩᱵ ᱪᱮᱱᱮᱞ ᱢᱮᱱᱟᱜ ᱟᱠᱟᱫᱟ, ᱟᱭᱚᱯ ᱥᱟᱱᱛᱟᱞᱤ ᱮᱰᱩᱠᱮᱥᱚᱱ ᱧᱩᱛᱩᱢ ᱛᱮ, ᱚᱱᱟ ᱪᱮᱱᱮᱞ ᱨᱮ ᱪᱟᱞᱟᱣ ᱠᱟᱛᱮ ᱞᱟᱦᱟ ᱛᱮᱭᱟᱜ ᱠᱞᱟᱥ ᱠᱚᱯᱮ ᱧᱮᱞ ᱫᱟᱲᱮᱭᱟᱜᱼᱟ᱾ ᱛᱟᱦᱞᱮ ᱯᱟᱹᱦᱤᱞ ᱨᱮ ᱟᱭᱚᱯ ᱥᱟᱱᱛᱟᱞᱤ ᱮᱰᱩᱠᱮᱥᱚᱱ ᱨᱮᱱ ᱮᱥᱤᱥᱴᱮᱱᱴ ᱥᱮᱠᱨᱮᱴᱟᱨᱤ ᱢᱟᱱᱚᱛᱟᱱ ᱥᱚᱱᱟᱛᱚᱱ ᱦᱮᱢᱵᱨᱚᱢ ᱤᱧ ᱱᱮᱦᱚᱨᱟᱭ ᱠᱟᱱᱟ, ᱟᱵᱚᱨᱮᱱ ᱡᱚᱛᱚ ᱩᱱᱠᱩ ᱥᱴᱩᱰᱮᱱᱴ ᱠᱚ ᱟᱨ ᱟᱵᱚᱨᱮᱱ ᱚᱠᱚᱭ ᱛᱮᱦᱮᱧ ᱢᱚᱦᱟᱥᱚᱭ ᱢᱮᱱᱟᱭ ᱠᱟᱫᱮᱭᱟ, ᱩᱱᱠᱩᱭ ᱟᱛᱟᱝ ᱫᱟᱨᱟᱢ ᱠᱚᱣᱟ᱾ ᱤᱧ ᱥᱚᱱᱟᱛᱚᱱ ᱦᱮᱢᱵᱨᱚᱢ, ᱟᱭᱚᱯ ᱥᱟᱱᱛᱟᱞᱤ ᱮᱰᱩᱠᱮᱥᱚᱱ ᱨᱮᱱ ᱡᱚᱛᱚ ᱮᱠᱡᱤᱠᱤᱭᱩᱴᱤᱵᱷ ᱢᱮᱢᱵᱟᱨ ᱯᱟᱦᱴᱟ ᱠᱷᱚᱱ ᱡᱚᱛᱚ ᱠᱚ ᱡᱚᱦᱟᱨ ᱟᱨ ᱟᱛᱟᱝ ᱫᱟᱨᱟᱢ᱾ ᱟᱭᱚᱯ ᱥᱟᱱᱛᱟᱞᱤ ᱮᱰᱩᱠᱮᱥᱚᱱ ᱦᱚᱛᱮᱛᱮ ᱛᱮᱦᱮᱧᱟᱜ ᱠᱞᱟᱥ, ᱢᱮᱛᱟᱜ ᱢᱮ ᱨᱳᱢᱟᱱ ᱠᱞᱟᱥ, ᱥᱟᱯᱲᱟᱣ ᱟᱠᱟᱱ ᱱᱤᱛᱚᱜ ᱱᱚᱜᱼᱚᱭ 6 ᱵᱟᱡᱮ᱾ ᱱᱤᱭᱟᱹ ᱨᱮ ᱡᱚᱛᱚ ᱯᱟᱹᱴᱷᱩᱣᱟᱹ ᱠᱚ ᱥᱮᱞᱮᱫ ᱟᱠᱟᱱ, ᱟᱨ ᱚᱱᱟ ᱞᱟᱦᱟᱨᱮ ᱟᱵᱚᱨᱮᱱ ᱢᱟᱪᱮᱫ ᱜᱚᱢᱠᱮ ᱥᱮ ᱥᱤᱠᱷᱱᱟᱹᱛ ᱮᱢᱚᱜ ᱤᱡ ᱟᱹᱰᱤ ᱢᱟᱱᱚᱛᱟᱱ ᱡᱳᱥᱮᱯ ᱥᱚᱨᱮᱱ ᱢᱚᱦᱟᱥᱚᱭ, ᱩᱱᱤ ᱫᱚ ᱵᱤᱨᱵᱷᱩᱢ ᱡᱮᱞᱟ ᱨᱮᱱᱟᱜ ᱱᱚᱞᱦᱟᱴᱤ ᱵᱤᱵᱮᱠᱟᱱᱚᱱᱫᱚ ᱵᱤᱫᱽᱫᱟᱯᱤᱴ ᱨᱮᱱ ᱢᱤᱫᱴᱮᱱ ᱮᱥᱤᱥᱴᱮᱱᱴ ᱴᱤᱪᱟᱨ ᱠᱟᱱ ᱛᱟᱵᱚᱱᱟᱭ᱾ ᱟᱨ ᱛᱤᱦᱤᱧ ᱫᱚ ᱟᱨᱦᱚᱸ ᱨᱟᱹᱥᱠᱟᱹᱣᱟᱱᱟᱜ ᱫᱤᱱ ᱠᱟᱱ ᱜᱮᱭᱟ, ᱪᱮᱫᱟᱜ ᱡᱮ ᱟᱵᱚᱨᱮᱱ ᱪᱮᱪᱮᱫ ᱢᱚᱦᱟᱥᱚᱭ, ᱩᱱᱤ ᱟᱡ ᱛᱤᱦᱤᱧ ᱟᱭᱟᱜ ᱥᱟᱹᱜᱩᱱ ᱡᱟᱱᱟᱢ ᱢᱟᱦᱟᱭ ᱢᱟᱱᱟᱣᱮᱫᱼᱟ᱾ ᱟᱫᱚ ᱱᱚᱝᱠᱟᱱ ᱦᱩᱞᱟᱹᱥ ᱟᱨ ᱨᱟᱹᱥᱠᱟᱹ ᱚᱠᱛᱚ ᱨᱮ ᱟᱵᱚ ᱯᱟᱹᱦᱤᱞ ᱨᱮ ᱟᱵᱚᱨᱮᱱ ᱢᱚᱦᱟᱥᱚᱭ ᱢᱟᱱᱚᱛᱟᱱ ᱡᱳᱥᱮᱯ ᱥᱚᱨᱮᱱ ᱞᱟᱹᱜᱤᱫ ᱵᱚᱱ ᱠᱚᱭ ᱵᱤᱱᱛᱤᱭᱟ ᱡᱚᱛᱚ ᱠᱚᱛᱮ ᱥᱮᱨᱢᱟ ᱵᱟᱵᱟ ᱴᱷᱮᱱ᱾ ᱟᱵᱚᱨᱮᱱ ᱡᱳᱥᱮᱯ ᱢᱚᱦᱟᱥᱚᱭ ᱫᱚ ᱥᱮᱨᱢᱟ ᱵᱟᱵᱟ ᱟᱭᱟᱜ ᱟᱥᱟᱢᱵᱷᱮᱲ ᱫᱟᱭᱟ, ᱢᱟᱭᱟ, ᱫᱩᱞᱟᱹᱲ, ᱱᱟᱯᱟᱭ ᱢᱚᱱ ᱚᱱᱛᱚᱨ ᱛᱮ ᱯᱮᱨᱮᱡ ᱯᱩᱨᱩᱱ ᱠᱟᱭ ᱢᱟ᱾ ᱟᱨ ᱯᱮᱨᱮᱡ ᱯᱩᱨᱩᱱ ᱠᱟᱛᱮᱫ ᱢᱟᱱᱚᱛᱟᱱ ᱢᱚᱦᱟᱥᱚᱭ ᱫᱚ ᱚᱠᱟ ᱠᱟᱹᱢᱤ ᱧᱟᱢ ᱟᱠᱟᱫ, ᱢᱮᱛᱟᱜ ᱢᱮ, ᱥᱠᱩᱞ ᱨᱮ ᱯᱟᱲᱦᱟᱣ ᱠᱚ ᱥᱮ ᱥᱚᱢᱟᱡᱽ ᱨᱮᱱᱟᱜ ᱠᱟᱹᱢᱤ ᱠᱚ ᱥᱮ ᱱᱚᱜᱼᱚ ᱱᱚᱝᱠᱟ ᱟᱵᱚ ᱜᱩᱜᱚᱞ ᱢᱤᱴ ᱯᱞᱟᱴᱯᱷᱚᱨᱢ ᱠᱚᱨᱮ ᱡᱚᱛᱚ ᱠᱚ ᱡᱮ ᱥᱤᱠᱷᱟᱹᱣᱱᱟᱭ ᱮᱢᱟᱵᱚᱱ ᱠᱟᱱᱟ, ᱱᱚᱝᱠᱟᱱ ᱠᱟᱹᱢᱤ ᱟᱨᱦᱚᱸ ᱞᱟᱦᱟ ᱤᱫᱤᱜ ᱛᱟᱭ ᱢᱟ᱾ ᱱᱚᱣᱟ ᱢᱮᱱ ᱠᱟᱛᱮᱧ ᱢᱮᱱᱫᱟ ᱡᱮ ᱢᱟᱦᱟᱥᱚᱭ, ᱦᱮᱯᱤ ᱵᱟᱨᱛᱷᱰᱮ, ᱥᱟᱹᱜᱩᱱ ᱡᱟᱱᱟᱢ ᱢᱟᱦᱟ ᱨᱮᱭᱟᱜ ᱰᱚᱵᱚᱜ ᱡᱚᱦᱟᱨ ᱟᱛᱟᱝ ᱢᱮ᱾ ᱥᱟᱶ ᱥᱟᱶᱛᱮ ᱛᱤᱦᱤᱧ ᱟᱵᱚᱨᱮᱱ ᱯᱟᱹᱴᱷᱩᱣᱟᱹ ᱠᱚ ᱥᱮᱴᱮᱨ ᱟᱠᱟᱱ, ᱩᱱᱠᱩ ᱦᱚᱸ ᱠᱩᱥᱤ ᱨᱟᱹᱥᱠᱟᱹ ᱟᱨ ᱦᱩᱞᱟᱹᱥ ᱨᱟᱹᱥᱠᱟᱹ ᱥᱟᱞᱟᱜ ᱱᱤᱭᱟᱹ ᱜᱩᱜᱚᱞ ᱢᱤᱴ ᱯᱞᱟᱴᱯᱷᱚᱨᱢ ᱨᱮ ᱛᱤᱦᱤᱧᱟᱜ ᱠᱞᱟᱥ ᱨᱮᱜᱮ ᱡᱚᱛᱚ ᱠᱚ ᱢᱟᱱᱚᱛ ᱡᱚᱦᱟᱨ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱥᱟᱜ ᱠᱟᱹᱱᱟᱹᱧ ᱪᱟᱞᱟᱣᱮᱱ ᱦᱟᱯᱛᱟ ᱨᱮ ᱪᱮᱫ ᱞᱮᱠᱟ ᱟᱹᱰᱤ ᱱᱟᱯᱟᱭ ᱥᱤᱠᱷᱱᱟᱹᱛ ᱢᱟᱱᱚᱛᱟᱱ ᱡᱳᱥᱮᱯ ᱢᱟᱦᱟᱥᱚᱭᱮ ᱮᱢᱟᱫ ᱵᱚᱱ, ᱦᱟᱹᱴᱤᱧᱟᱫ ᱵᱚᱱ, ᱚᱱᱠᱟ ᱜᱮ ᱛᱤᱦᱤᱧ ᱮᱠᱫᱚᱢ ᱛᱤᱦᱤᱧᱟᱜ ᱠᱞᱟᱥ ᱥᱤᱠᱷᱱᱟᱹᱛ ᱟᱱᱟᱜ ᱦᱩᱭᱩᱜ ᱢᱟ᱾ ᱟᱨ ᱱᱤᱭᱟᱹ ᱢᱮᱱ ᱠᱟᱛᱮᱫ ᱢᱟᱱᱚᱛᱟᱱ ᱡᱳᱥᱮᱯ ᱢᱟᱦᱟᱥᱚᱭ ᱫᱚ ᱱᱤᱭᱟᱹ ᱚᱠᱛᱮ ᱨᱮ ᱤᱧ ᱱᱮᱦᱚᱨᱟᱭ ᱠᱟᱱᱟ, ᱱᱤᱭᱟᱹ ᱨᱳᱢᱟᱱ ᱥᱟᱱᱛᱟᱞᱤ ᱠᱞᱟᱥ ᱮᱦᱚᱵ ᱟᱨ ᱞᱟᱜᱟ ᱤᱫᱤᱭ ᱢᱟ᱾ ᱢᱟ ᱢᱟᱦᱟᱥᱚᱭ ᱡᱚᱦᱟᱨ ᱟᱨ ᱠᱞᱟᱥ ᱨᱮᱭᱟᱜ ᱟᱛᱟᱝ ᱫᱟᱨᱟᱢ ᱟᱨ ᱢᱟ ᱮᱦᱚᱵ ᱛᱟᱵᱚᱱ ᱢᱮ᱾ ᱢᱟᱱᱚᱛᱟᱱ ᱥᱚᱱᱟᱛᱚᱱ ᱢᱟᱦᱟᱥᱚᱭ, ᱟᱭᱢᱟ ᱟᱭᱢᱟ ᱥᱟᱨᱦᱟᱣ᱾ ᱛᱮᱦᱮᱧ ᱥᱟᱹᱨᱤᱜᱮ ᱤᱧᱟᱹᱜ ᱡᱟᱱᱟᱢ ᱢᱟᱦᱟ ᱠᱟᱱᱟ᱾ ᱱᱚᱣᱟ ᱡᱟᱱᱟᱢ ᱢᱟᱦᱟ ᱨᱮ ᱱᱚᱜᱼᱚᱭ ᱛᱮᱠᱚᱭ ᱵᱤᱱᱛᱤ ᱠᱮᱫᱟ, ᱱᱚᱣᱟ ᱞᱟᱹᱜᱤᱫ ᱟᱭᱢᱟ ᱥᱟᱨᱦᱟᱣ ᱯᱮᱭᱟ᱾ ᱟᱨ ᱛᱮᱦᱮᱧᱟᱜ ᱚᱠᱟ ᱠᱞᱟᱥ ᱠᱟᱱ ᱛᱟᱵᱚᱱᱟ, ᱚᱱᱟ ᱪᱟᱞᱟᱣ ᱵᱟᱲᱟ ᱞᱟᱹᱜᱤᱫ ᱱᱮᱣᱛᱟ ᱠᱤᱫᱤᱧ ᱞᱟᱹᱜᱤᱫ ᱦᱚᱸ ᱟᱭᱢᱟ ᱟᱭᱢᱟ ᱥᱟᱨᱦᱟᱣ᱾ ᱥᱟᱶ ᱥᱟᱶᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱨᱟᱹᱥᱤᱭᱟᱹ ᱠᱚ ᱟᱨ ᱛᱮᱦᱮᱧᱟᱜ ᱱᱚᱣᱟ ᱠᱞᱟᱥ ᱨᱮᱯᱮ ᱦᱟᱹᱡᱤᱨ ᱟᱠᱟᱱ ᱡᱚᱛᱚ ᱠᱚᱜᱮ ᱞᱟᱹᱴᱩ ᱠᱚᱫᱚ ᱢᱟᱱᱚᱛ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱫᱮᱞᱟ ᱛᱮᱦᱮᱧᱟᱜ ᱠᱞᱟᱥ ᱵᱚᱱ ᱞᱟᱦᱟ ᱤᱫᱤᱭᱟ᱾ ᱱᱚᱣᱟ ᱞᱟᱦᱟ ᱵᱟᱨᱭᱟ ᱠᱞᱟᱥ ᱦᱩᱭ ᱠᱟᱱ ᱛᱤᱧᱟᱹ, ᱱᱚᱣᱟ ᱫᱚ ᱤᱧᱟᱹᱜ ᱛᱮᱥᱟᱨ ᱠᱞᱟᱥ ᱠᱟᱱᱟ᱾ ᱟᱨ ᱥᱟᱱᱛᱟᱞᱤ ᱠᱞᱟᱥ ᱱᱚᱣᱟ ᱫᱚ ᱢᱚᱬᱮᱭᱟᱜ ᱦᱩᱭᱩᱜ ᱠᱟᱱᱟ ᱱᱟᱦᱟᱜ᱾ ᱟᱥᱤᱧ ᱫᱚᱦᱚᱭᱮᱫᱟ, ᱨᱳᱢᱟᱱ ᱥᱟᱱᱛᱟᱞᱤ ᱚᱠᱟ ᱞᱮᱠᱟ ᱫᱷᱟᱨᱟ ᱵᱚᱱ ᱯᱟᱲᱦᱟᱣᱟ ᱥᱮ ᱚᱠᱟ ᱞᱮᱠᱟ ᱫᱷᱟᱨᱟ ᱵᱚᱱ ᱚᱞᱟ, ᱥᱟᱱᱛᱟᱞᱤ ᱚᱞ ᱯᱟᱲᱦᱟᱣ ᱥᱮ ᱚᱞ ᱪᱮᱫ ᱞᱮᱠᱟ ᱵᱚᱱ ᱨᱚᱲ ᱫᱟ, ᱚᱱᱠᱟ ᱜᱮ ᱡᱮᱵᱚᱱ ᱚᱞ ᱫᱟᱲᱮᱭᱟᱜᱼᱟ, ᱚᱱᱟ ᱫᱚ ᱯᱟᱥᱮᱡ ᱯᱮ ᱵᱩᱡᱷᱟᱹᱣᱮᱫ ᱠᱟᱱ ᱛᱟᱵᱚᱱᱟ ᱥᱮ ᱯᱮ ᱪᱮᱫ ᱤᱫᱤ ᱠᱮᱫ ᱛᱟᱵᱚᱱᱟ᱾ ᱮᱱᱛᱮ ᱨᱳᱢᱟᱱ ᱥᱟᱱᱛᱟᱞᱤ ᱚᱞ ᱞᱟᱹᱜᱤᱫ ᱰᱟᱭᱟᱠᱨᱤᱴᱤᱠᱮᱞ ᱢᱟᱨᱠ ᱫᱚ ᱟᱹᱰᱤ ᱡᱟᱹᱨᱩᱲ ᱜᱮᱭᱟ᱾ ᱟᱫᱚ ᱚᱱᱟᱛᱮ ᱚᱱᱟ ᱦᱚᱸ ᱪᱮᱫ ᱦᱩᱭᱩᱜᱼᱟ᱾ ᱚᱱᱟ ᱵᱚᱱ ᱪᱮᱫ ᱞᱮᱠᱷᱟᱱ ᱟᱨ ᱚᱱᱟ ᱠᱚᱵᱚᱱ ᱵᱮᱣᱦᱟᱨ ᱞᱮᱠᱷᱟᱱ ᱚᱞ ᱵᱮᱞ ᱠᱚᱨᱮ, ᱟᱥᱚᱠᱟᱭᱛᱮ ᱱᱤᱛᱚᱜ ᱱᱚᱜᱼᱚᱭ ᱯᱷᱳᱱ ᱵᱚᱱ ᱵᱮᱵᱚᱦᱟᱨ ᱮᱫᱟ, ᱦᱳᱣᱟᱴᱥᱮᱯ ᱥᱮ ᱯᱷᱮᱥᱵᱩᱠ ᱥᱮ ᱥᱳᱥᱟᱞ ᱢᱤᱰᱤᱭᱟ, ᱚᱱᱟ ᱠᱚᱨᱮ ᱦᱚᱸ ᱱᱚᱣᱟ ᱨᱳᱢᱟᱱ ᱥᱟᱱᱛᱟᱞᱤ ᱛᱮᱵᱚᱱ ᱚᱞ ᱫᱟᱲᱮᱭᱟᱜᱼᱟ ᱰᱟᱭᱟᱠᱨᱤᱴᱤᱠᱟᱞ ᱢᱟᱨᱠ ᱞᱟᱜᱟᱣ ᱠᱟᱛᱮ᱾ ᱟᱫᱚ ᱚᱱᱟ ᱨᱮᱭᱟᱜ ᱡᱤ ᱵᱳᱨᱰ ᱨᱮ ᱥᱮᱱ ᱠᱟᱛᱮ ᱚᱱᱟ ᱦᱚᱸᱵᱚᱱ ᱰᱟᱣᱩᱱᱞᱳᱰ ᱫᱟᱲᱮᱭᱟᱜᱼᱟ ᱱᱟᱦᱟᱜ᱾ ᱟᱫᱚ ᱪᱮᱫ ᱞᱮᱠᱟᱛᱮ ᱰᱟᱣᱩᱱᱞᱳᱰᱚᱜᱼᱟ, ᱚᱱᱟ ᱛᱟᱭᱚᱢ ᱛᱮ ᱥᱚᱢᱚᱭ ᱧᱟᱢ ᱠᱟᱛᱮ ᱵᱟᱠᱷᱟᱱ ᱚᱱᱟ ᱜᱨᱩᱯ ᱨᱮᱜᱮ ᱱᱟᱦᱟᱜ ᱤᱧ ᱮᱢ ᱛᱟᱵᱚᱱᱟ᱾ ᱛᱚᱵᱮ ᱫᱮᱞᱟ ᱵᱚᱱ, ᱛᱮᱦᱮᱧ ᱫᱚ ᱞᱟᱦᱟ ᱦᱤᱞᱳᱜ, ᱞᱟᱦᱟ ᱥᱚᱱᱤᱵᱟᱨ ᱚᱠᱟ ᱴᱷᱮᱱ ᱵᱚᱱ ᱢᱩᱪᱟᱹᱫ ᱞᱮᱫᱟ, ᱚᱱᱟ ᱛᱟᱭᱚᱢ ᱠᱷᱚᱱ ᱜᱮ ᱠᱞᱟᱥ ᱞᱟᱦᱟ ᱥᱮᱫ ᱵᱚᱱ ᱪᱟᱞᱟᱜᱼᱟ᱾ ᱛᱮᱦᱮᱧ ᱫᱚ ᱛᱮᱥᱟᱨ ᱦᱟᱹᱴᱤᱧ, ᱢᱟᱱᱮ ᱤᱧ ᱱᱚᱣᱟ ᱞᱟᱦᱟ ᱵᱟᱨᱭᱟ ᱠᱞᱟᱥ ᱤᱧ ᱦᱟᱛᱟᱣ ᱠᱟᱫᱟ, ᱛᱮᱦᱮᱧ ᱫᱚ ᱛᱮᱥᱟᱨᱟᱜ ᱠᱞᱟᱥ ᱠᱟᱱᱛᱮ ᱛᱮᱥᱟᱨ ᱦᱟᱹᱴᱤᱧ᱾ ᱱᱚ ᱨᱮᱵᱚᱱ ᱢᱩᱪᱟᱹᱫ ᱞᱮᱫᱟ, ᱴᱚ, ᱴᱷᱚ, ᱰᱚ, ᱰᱷᱚ, ᱱᱚ᱾ ᱛᱮᱦᱮᱧ ᱫᱚ ᱛᱚ ᱠᱷᱚᱱ ᱵᱚᱱ ᱮᱦᱚᱵᱟ᱾ ᱛᱚ ᱱᱚᱣᱟ ᱵᱚᱱ ᱧᱮᱞ ᱮᱫᱟ, ᱛᱚ, ᱛᱷᱚ, ᱫᱚ, ᱫᱷᱚ, ᱱᱚ, ᱟᱨ ᱱᱚᱣᱟ ᱫᱚ ᱱᱚ᱾ ᱛᱚᱵᱮ ᱛᱚ ᱥᱚᱸᱜᱮ ᱚ, ᱛᱚ ᱫᱚ ᱦᱩᱭᱩᱜ ᱠᱟᱱᱟ ᱦᱟᱹᱴᱤᱧᱚᱜ ᱦᱟᱨᱚᱯ, ᱚ ᱫᱚ ᱦᱩᱭᱩᱜ ᱠᱟᱱᱟ ᱵᱮᱦᱟᱹᱴᱤᱧᱚᱜ ᱦᱟᱨᱚᱯ᱾ ᱱᱚᱣᱟ ᱢᱤᱞᱟᱹᱣ ᱠᱟᱛᱮ ᱪᱮᱫ ᱪᱮᱫ ᱥᱟᱵᱟᱫ ᱥᱮ ᱪᱮᱫ ᱞᱮᱠᱟ ᱵᱚᱱ ᱚᱞ ᱫᱟᱲᱮᱭᱟᱜᱼᱟ ᱯᱩᱥᱴᱟᱹᱣ ᱛᱮ ᱥᱟᱱᱛᱟᱞᱤ ᱛᱮ, ᱚᱱᱟ ᱨᱮᱭᱟᱜ ᱱᱚᱢᱩᱱᱟ ᱵᱚᱱ ᱧᱮᱞ ᱞᱮᱜᱮ᱾ ᱛᱚᱵᱮ ᱡᱩᱫᱤ ᱱᱚᱣᱟ ᱚ ᱵᱟᱝ ᱞᱟᱜᱟᱣ ᱠᱟᱛᱮ ᱱᱚᱰᱮ ᱟᱵᱚ ᱳ ᱵᱚᱱ ᱞᱟᱜᱟᱣ ᱞᱮᱠᱷᱟᱱ ᱛᱚᱵᱮ᱾ ᱟᱫᱚ ᱚᱱᱟ ᱤᱭᱟᱹᱛᱮ ᱱᱚᱣᱟ ᱚ ᱫᱚ ᱱᱚᱰᱮ ᱚ ᱜᱮ ᱡᱟᱹᱨᱩᱲᱟ᱾ ᱛᱚᱵᱮ ᱩᱪᱪᱟᱨᱚᱱ ᱥᱮ ᱟᱲᱟᱝ ᱫᱚ ᱛᱚᱵᱮ᱾ ᱚᱱᱠᱟᱜᱮ ᱛᱚᱦᱚᱫ, ᱛᱚᱞ, ᱛᱚᱱᱚᱞ, ᱛᱚᱨᱡᱚᱢᱟ᱾ ᱱᱚᱣᱟ ᱛᱚ ᱥᱚᱸᱜᱮ ᱟ, ᱱᱚᱣᱟ ᱵᱮᱦᱟᱹᱴᱤᱧᱚᱜ ᱥᱮ ᱱᱚᱣᱟ ᱵᱷᱟᱣᱮᱞ ᱵᱚᱱ ᱡᱚᱲᱟᱣ ᱞᱮᱠᱷᱟᱱ ᱛᱟᱯᱟᱢ, ᱛᱟᱨᱟ, ᱛᱟᱨ, ᱛᱟᱲᱟᱢ, ᱛᱟᱞᱮ᱾ ᱛᱟᱞᱮ ᱫᱚ ᱱᱚᱣᱟ ᱫᱚ ᱵᱷᱩᱞᱤᱧ ᱞᱟᱹᱭ ᱠᱮᱫᱟ, ᱛᱟᱞᱤ, ᱚᱠᱟ ᱫᱚᱵᱚᱱ ᱨᱚᱲᱟ ᱛᱟᱞᱤ᱾ ᱱᱚᱣᱟ ᱢᱩᱪᱟᱹᱫ ᱨᱮᱭᱟᱜ ᱱᱚᱣᱟ ᱫᱚ ᱤ᱾ ᱟᱵᱚ ᱵᱟᱝᱞᱟ ᱫᱷᱟᱨᱟ ᱛᱮᱫᱚ ᱛᱟᱞᱮ ᱚᱱᱠᱟ ᱜᱮᱵᱚᱱ ᱯᱟᱲᱦᱟᱣᱟ, ᱢᱮᱱᱠᱷᱟᱱ ᱛᱟᱞᱤ ᱵᱚᱱ ᱨᱚᱲᱟ᱾ ᱟᱫᱚ ᱱᱚᱣᱟ ᱛᱟᱞᱤ ᱜᱮ ᱥᱟᱱᱛᱟᱞᱤ ᱛᱮ ᱛᱟᱞᱤ, ᱟᱨ ᱚᱱᱮ ᱛᱤᱨᱮᱵᱚᱱ ᱯᱟᱲᱦᱟᱣ ᱞᱮᱫᱟ ᱵᱮᱦᱟᱹᱴᱤᱧᱚᱜ ᱦᱟᱨᱚᱯ, ᱩᱱ ᱥᱚᱢᱚᱭ ᱫᱚᱧ ᱞᱟᱹᱭ ᱞᱮᱫᱟ ᱱᱚᱣᱟ ᱫᱚ ᱥᱤᱨᱤᱧ ᱥᱮ ᱵᱤᱞᱤ ᱥᱮ ᱫᱟᱨᱮ ᱨᱮ ᱚᱠᱟ ᱤ, ᱚᱱᱟ ᱞᱮᱠᱟᱜᱮ᱾ ᱟᱫᱚ ᱚᱱᱟ ᱞᱮᱠᱟᱛᱮ ᱱᱚᱣᱟ ᱫᱚ ᱛᱟᱞᱤ᱾ ᱛᱚ ᱥᱚᱸᱜᱮ ᱤ ᱢᱤᱞᱟᱹᱣ ᱠᱟᱛᱮ ᱛᱤᱭᱟᱹᱜ, ᱛᱤᱭᱟᱹᱨ, ᱛᱤᱭᱟᱹᱨ, ᱛᱤᱱ, ᱛᱤᱠᱤᱱ, ᱛᱤᱞᱢᱤᱧ᱾ ᱚᱱᱠᱟᱜᱮ ᱩ ᱢᱤᱞᱟᱹᱣ ᱠᱟᱛᱮ ᱛᱩᱠᱟᱹ, ᱛᱩᱞ, ᱛᱩᱠᱩᱡ, ᱛᱩᱞᱟᱹᱢ, ᱛᱩᱢᱫᱟᱜ, ᱮ᱾ ᱛᱚ ᱥᱚᱸᱜᱮ ᱮ ᱢᱤᱞᱟᱹᱣ ᱠᱟᱛᱮ ᱛᱮᱠᱮᱡ, ᱛᱮᱨᱜᱮᱧ᱾ ᱛᱚ ᱥᱚᱸᱜᱮ ᱤ ᱢᱤᱞᱟᱹᱣ ᱠᱟᱛᱮ ᱛᱮᱭᱟᱨ, ᱛᱤᱦᱤᱧ, ᱛᱤᱡᱩ, ᱛᱤᱸᱜᱩ, ᱛᱤᱨᱤᱞ᱾ ᱛᱚ ᱥᱚᱸᱜᱮ ᱳ, ᱱᱚᱣᱟ ᱢᱤᱞᱟᱹᱣ ᱠᱟᱛᱮ ᱦᱩᱭᱩᱜᱼᱟ ᱛᱚᱣᱟ᱾ ᱟᱭᱢᱟ ᱥᱚᱢᱚᱭ ᱟᱵᱚ ᱫᱚᱵᱚᱱ ᱚᱞ ᱫᱟ ᱛᱚᱣᱟ, ᱢᱮᱱᱠᱷᱟᱱ ᱚᱠᱟ ᱵᱳᱨᱰᱤᱝ ᱫᱷᱟᱨᱟ ᱵᱚᱱ ᱡᱩᱫᱤ ᱵᱚᱱ ᱢᱮᱱ ᱠᱮᱫ, ᱱᱚᱣᱟ ᱦᱚᱸ, ᱱᱚᱣᱟ ᱵᱮᱣᱦᱟᱨ ᱟᱵᱚ ᱛᱟᱞᱟᱨᱮ ᱢᱮᱱᱟᱜ ᱜᱮᱭᱟ, ᱯᱩᱛᱷᱤ ᱠᱚᱨᱮ ᱦᱚᱸ ᱢᱮᱱᱟᱜ ᱜᱮᱭᱟ, ᱢᱮᱱᱠᱷᱟᱱ ᱵᱳᱨᱰᱤᱝ ᱫᱷᱟᱨᱟ ᱛᱮᱫᱚ ᱚᱞ ᱢᱮᱱᱟᱜᱼᱟ ᱱᱚᱣᱟ ᱛᱚᱣᱟ᱾ ᱛᱚᱵᱟᱜ, ᱛᱚᱞᱟᱥ, ᱛᱚᱯᱟᱜ, ᱛᱳᱲ, ᱛᱳᱭᱳ᱾ ᱛᱚ ᱥᱚᱸᱜᱮ ᱟᱹ, ᱱᱚᱣᱟ ᱵᱮᱦᱟᱹᱴᱤᱧᱟᱜ ᱦᱚᱨᱚᱯ ᱡᱚᱲᱟᱣ ᱠᱟᱛᱮ ᱚᱠᱟ ᱠᱚ ᱥᱟᱵᱟᱫ, ᱢᱤᱫ ᱵᱟᱨ ᱥᱟᱵᱟᱫ ᱨᱮᱭᱟᱜ ᱱᱚᱢᱩᱱᱟ: ᱛᱟᱹᱵᱩᱡ, ᱛᱟᱹᱠᱤᱡ, ᱛᱟᱹᱞᱤ, ᱛᱟᱹᱠᱤᱱ, ᱛᱟᱹᱲᱤ᱾ ᱛᱚ ᱥᱚᱸᱜᱮ ᱟ, ᱱᱚᱣᱟ ᱢᱩ ᱟᱲᱟᱝ ᱵᱮᱦᱟᱹᱴᱤᱧᱟᱜ ᱦᱚᱨᱚᱯ ᱡᱚᱲᱟᱣ ᱠᱟᱛᱮ ᱛᱟᱦᱟᱸ, ᱛᱟᱦᱟᱲ ᱵᱤᱦᱟᱹᱲ, ᱛᱟᱸᱛ᱾ ᱛᱚ ᱥᱚᱸᱜᱮ ᱟᱹ, ᱱᱚᱣᱟ ᱵᱮᱦᱟᱹᱴᱤᱧᱚᱜ ᱢᱩ ᱟᱲᱟᱝ ᱦᱟᱨᱚᱯ ᱡᱚᱲᱟᱣ ᱠᱟᱛᱮ ᱛᱟᱹᱛ, ᱛᱟᱹᱛᱤ, ᱱᱚᱣᱟ ᱫᱚ ᱵᱟᱱᱟᱨ ᱜᱮ ᱥᱟᱱᱛᱟᱲᱤ ᱵᱚᱱ ᱵᱮᱵᱚᱦᱟᱨ ᱮᱫᱟ ᱨᱳᱢᱟᱱ ᱨᱮ, ᱛᱟᱹᱛᱤ ᱦᱚᱸ ᱟᱨ ᱱᱚᱣᱟᱴᱟᱜ ᱦᱚᱸ, ᱛᱟᱹᱱᱛᱤ ᱦᱚᱸ᱾ ᱱᱚᱣᱟ ᱛᱚ ᱥᱚᱸᱜᱮ ᱮ, ᱱᱚᱣᱟ ᱵᱮᱦᱟᱹᱴᱤᱧᱚᱜ ᱦᱟᱨᱚᱯ ᱡᱚᱲᱟᱣ ᱠᱟᱛᱮ ᱨᱮᱭᱟᱜ ᱱᱟᱢᱩᱱᱟ ᱢᱤᱫᱴᱮᱱ ᱮᱢ ᱟᱠᱟᱫ ᱛᱟᱵᱚᱱᱟ, ᱛᱮᱬᱮ ᱡᱷᱟᱜ᱾ ᱛᱚ ᱥᱚᱸᱜᱮ ᱩ, ᱱᱚᱣᱟ ᱵᱮᱦᱟᱹᱴᱤᱧᱚᱜ ᱦᱟᱨᱚᱯ ᱡᱚᱲᱟᱣ ᱠᱟᱛᱮ ᱛᱚᱲᱟᱣᱮᱫ᱾ ᱛᱚ ᱥᱚᱸᱜᱮ ᱦᱚ ᱢᱤᱫ ᱛᱮ ᱛᱟᱦᱮᱸ ᱞᱮᱱᱠᱷᱟᱱ ᱱᱚᱣᱟ ᱫᱚᱵᱚᱱ ᱢᱮᱛᱟᱜ ᱠᱟᱱᱟ ᱛᱷᱚ᱾ ᱛᱷᱚ᱾ ᱟᱨ ᱱᱚᱣᱟ ᱛᱷᱚ ᱥᱚᱸᱜᱮ ᱚ ᱢᱤᱞᱟᱹᱣ ᱠᱟᱛᱮ ᱚᱠᱟ ᱠᱚ ᱥᱟᱵᱟᱫ ᱦᱩᱭᱩᱜᱼᱟ, ᱚᱱᱟ ᱨᱮᱭᱟᱜ ᱢᱤᱫ ᱵᱟᱨ ᱱᱟᱢᱩᱱᱟ᱾ ᱛᱷᱚᱨᱚ ᱛᱷᱚᱯᱚ, ᱛᱷᱚᱨᱚ ᱛᱷᱚᱯᱚ, ᱛᱷᱚᱨᱚ ᱛᱷᱚᱯᱚ, ᱛᱷᱚᱨᱚ ᱛᱷᱚᱯᱚ᱾ ᱤᱱᱟᱹ ᱠᱟᱛᱮ ᱛᱷᱚᱨᱚ ᱵᱚᱠᱚ᱾ ᱛᱟᱦᱞᱮ ᱚ ᱢᱤᱞᱟᱹᱣ ᱠᱟᱛᱮ ᱦᱩᱭᱩᱜ ᱠᱟᱱᱟ ᱛᱷᱚᱨᱚ ᱛᱷᱚᱯᱚ ᱟᱨ ᱛᱷᱚᱨᱚ ᱵᱚᱠᱚ, ᱵᱟᱨᱭᱟ ᱱᱟᱢᱩᱱᱟ ᱱᱚᱰᱮᱧ ᱮᱢ ᱠᱟᱫᱟ᱾ ᱛᱷᱚ ᱥᱚᱸᱜᱮ ᱟ ᱢᱤᱞᱟᱹᱣ ᱠᱟᱛᱮ ᱛᱷᱟᱠᱟᱣ, ᱛᱷᱟᱱ, ᱛᱷᱟᱯᱟ, ᱛᱷᱟᱯᱲᱟ᱾ ᱛᱷᱚ ᱥᱚᱸᱜᱮ ᱤ ᱢᱤᱞᱟᱹᱣ ᱠᱟᱛᱮ ᱚᱠᱟ ᱢᱤᱫ ᱵᱟᱨ ᱱᱟᱢᱩᱱᱟ, ᱛᱷᱤᱭᱟᱹ ᱛᱷᱟᱯᱮ, ᱛᱷᱤᱭᱟᱹ ᱛᱷᱟᱯᱮ, ᱛᱷᱤᱨ, ᱛᱷᱤᱯᱟᱹᱡ, ᱛᱷᱟᱯᱮᱡ, ᱛᱷᱤᱯᱟᱹᱡ, ᱛᱷᱟᱯᱮᱡ᱾ ᱛᱷᱚ ᱥᱚᱸᱜᱮ ᱩ, ᱱᱚᱣᱟ ᱵᱮᱦᱟᱹᱴᱤᱧ ᱦᱟᱨᱚᱯ ᱢᱤᱫ ᱛᱮ ᱛᱟᱦᱮᱸ ᱞᱮᱱ ᱠᱷᱟᱡ ᱚᱱᱟ ᱨᱮᱭᱟᱜ ᱱᱟᱢᱩᱱᱟ, ᱴᱷᱩᱠᱲᱟᱹᱣ, ᱴᱷᱩᱠᱩᱢ, ᱛᱷᱩᱢ, ᱛᱷᱩᱛᱢᱟᱹ᱾ ᱛᱷᱚ ᱥᱚᱸᱜᱮ ᱮ, ᱱᱚᱣᱟ ᱵᱮᱦᱟᱹᱴᱤᱧᱚᱜ ᱦᱟᱨᱚᱯ ᱢᱤᱫ ᱛᱮ ᱛᱟᱦᱮᱸ ᱞᱮᱱ ᱠᱷᱟᱡ ᱚᱱᱟ ᱨᱮᱭᱟᱜ ᱱᱟᱢᱩᱱᱟ, ᱛᱷᱮᱠᱲᱮᱡ, ᱛᱷᱮᱨᱮ ᱛᱷᱮᱯᱮ, ᱛᱷᱮᱨᱮ ᱛᱷᱮᱯᱮ᱾ ᱛᱷᱚ ᱥᱚᱸᱜᱮ ᱳ ᱢᱤᱫ ᱛᱮ ᱛᱟᱦᱮᱸ ᱞᱮᱱᱠᱷᱟᱱ ᱚᱱᱟ ᱨᱮᱭᱟᱜ ᱱᱚᱢᱩᱱᱟ ᱛᱷᱳ, ᱛᱷᱚᱯᱟ, ᱛᱷᱚᱯᱨᱟᱢ᱾ ᱛᱷᱚ ᱥᱚᱸᱜᱮ ᱟᱹ ᱢᱤᱫ ᱛᱮ ᱛᱟᱦᱮᱸ ᱞᱮᱱᱠᱷᱟᱱ ᱚᱱᱟ ᱨᱮᱭᱟᱜ ᱱᱚᱢᱩᱱᱟ ᱛᱷᱟᱹᱭᱟᱹ, ᱛᱷᱟᱹᱨ, ᱛᱷᱟᱹᱭᱞᱟᱹᱜ᱾ ᱱᱤᱛᱚᱜ ᱫᱚ ᱫᱚ᱾ ᱫᱚ ᱱᱚᱣᱟ ᱦᱟᱹᱴᱤᱧᱚᱜ ᱦᱟᱨᱚᱯ ᱥᱟᱶ ᱵᱮᱦᱟᱹᱴᱤᱧᱚᱜ ᱚ, ᱵᱮᱦᱟᱹᱴᱤᱧᱚᱜ ᱚ ᱢᱤᱞᱟᱹᱣ ᱠᱟᱛᱮ ᱚᱠᱟ ᱠᱚ ᱦᱩᱭᱩᱜᱼᱟ, ᱚᱱᱟ ᱨᱮᱭᱟᱜ ᱱᱚᱢᱩᱱᱟ ᱫᱚ ᱫᱚ, ᱫᱚᱢ, ᱫᱚᱱ᱾ ᱟ ᱢᱤᱞᱟᱹᱣ ᱠᱟᱛᱮ ᱫᱟᱫᱟ, ᱫᱟᱠᱟ, ᱫᱟᱜ, ᱫᱟᱞ᱾ ᱤ ᱢᱤᱞᱟᱹᱣ ᱠᱟᱛᱮ ᱫᱤ, ᱫᱤᱫᱤ, ᱫᱤᱱᱟᱹᱢ, ᱫᱤᱯᱤᱞ᱾ ᱩ ᱢᱤᱞᱟᱹᱣ ᱠᱟᱛᱮ ᱫᱩᱠ, ᱫᱩᱞᱟᱹᱲ, ᱫᱩᱞ, ᱫᱩᱣᱟᱹᱨ᱾ ᱮ ᱢᱤᱞᱟᱹᱣ ᱠᱟᱛᱮ ᱫᱮᱡ, ᱫᱮᱱ᱾ ᱤ ᱢᱤᱞᱟᱹᱣ ᱠᱟᱛᱮ ᱫᱤᱭᱟ, ᱫᱤᱞᱟ᱾ ᱳ ᱢᱤᱞᱟᱹᱣ ᱠᱟᱛᱮ ᱫᱳ᱾ ᱱᱚᱰᱮ ᱵᱚᱱ ᱧᱮᱞᱟ ᱱᱚᱰᱮ ᱫᱚ ᱫᱳ ᱠᱟᱱᱟ, ᱟᱨ ᱱᱚᱰᱮ ᱪᱮᱛᱟᱱ ᱨᱮᱵᱚᱱ ᱚᱞ ᱠᱟᱫᱟ ᱱᱚᱣᱟ ᱫᱚ ᱫᱚ, ᱱᱚᱣᱟ ᱫᱚ ᱫᱚ, ᱟᱨ ᱱᱚᱣᱟ ᱫᱚ ᱦᱩᱭᱩᱜ ᱠᱟᱱᱟ ᱫᱳ᱾ ᱫᱳ ᱪᱟᱞᱟᱜ ᱢᱮ, ᱚᱱᱮ ᱚᱱᱠᱟ ᱠᱟᱛᱷᱟ ᱨᱮᱵᱚᱱ ᱨᱚᱲᱟ ᱫᱳ, ᱫᱳ ᱥᱮ ᱪᱟᱞᱟᱣ ᱜᱚᱫᱚᱜ ᱢᱮ, ᱚᱱᱮ ᱚᱱᱠᱟ ᱵᱚᱱ ᱨᱚᱲᱟ᱾ ᱫᱚᱵᱲᱟ, ᱫᱚᱡᱟ, ᱫᱚᱠᱟᱱ᱾ ᱫᱚ ᱥᱚᱸᱜᱮ ᱟᱹ ᱛᱟᱦᱮᱸ ᱞᱮᱱᱠᱷᱟᱱ ᱫᱟᱹᱵᱤ, ᱫᱟᱹᱫ, ᱫᱟᱹᱦᱲᱤ, ᱫᱟᱹᱞ, ᱫᱟᱹᱭ᱾ ᱫᱚ ᱥᱚᱸᱜᱮ ᱟ ᱛᱟᱦᱮᱸ ᱞᱮᱱᱠᱷᱟᱱ ᱚᱱᱟ ᱨᱮᱭᱟᱜ ᱱᱟᱢᱩᱱᱟ ᱫᱟᱬᱟ, ᱫᱟᱬᱮ, ᱫᱟᱭᱟᱜ᱾ ᱫᱚ ᱥᱚᱸᱜᱮ ᱤ, ᱫᱤᱲᱤᱫᱟᱝ, ᱢᱤᱫᱴᱮᱡ ᱜᱮ ᱱᱚᱢᱩᱱᱟᱧ ᱚᱞ ᱠᱟᱜ ᱛᱟᱵᱚᱱᱟ᱾ ᱫᱚ ᱥᱚᱸᱜᱮ ᱩ, ᱫᱩᱬᱤ, ᱫᱩᱲᱩᱡ᱾ ᱱᱚᱰᱮ ᱫᱚ ᱥᱚᱸᱜᱮ ᱦᱚ ᱢᱤᱞᱟᱹᱣ ᱠᱟᱛᱮ ᱦᱩᱭᱩᱜ ᱠᱟᱱᱟ ᱫᱷᱚ᱾ ᱟᱫᱚ ᱱᱚᱣᱟ ᱫᱷᱚ ᱥᱚᱸᱜᱮ ᱚ ᱢᱤᱞᱟᱹᱣ ᱠᱟᱛᱮ ᱱᱚᱢᱩᱱᱟ ᱵᱚᱱ ᱧᱮᱞ ᱮᱫᱟ, ᱫᱷᱚᱫᱨᱚ, ᱫᱷᱚᱞᱢᱟ, ᱫᱷᱚᱱ, ᱫᱷᱚᱨᱚᱢ᱾ ᱱᱚᱰᱮ ᱫᱚ ᱫᱷᱚᱨᱚᱢ᱾ ᱫᱷᱚᱨᱚᱢ, ᱱᱚᱣᱟ ᱦᱩᱭᱩᱜᱼᱟ᱾ ᱫᱷᱚᱱ, ᱫᱷᱚᱨᱚᱢ᱾ ᱫᱷᱚ ᱥᱚᱸᱜᱮ ᱟ, ᱫᱷᱟᱵᱲᱮ, ᱫᱷᱟᱢᱠᱟᱣ, ᱫᱷᱟᱱᱠᱟᱴ, ᱫᱷᱟᱣ, ᱫᱷᱟᱨ᱾ ᱫᱚ ᱥᱚᱸᱜᱮ ᱤ, ᱫᱷᱤᱨᱤ, ᱫᱷᱤᱱᱟᱹᱱ, ᱫᱷᱤᱵᱟᱹ ᱫᱷᱟᱵᱚ᱾ ᱫᱷᱚ ᱥᱚᱸᱜᱮ ᱮ, ᱵᱷᱮᱫᱨᱮ, ᱵᱷᱮᱡᱽ᱾ ᱫᱷᱚ ᱥᱚᱸᱜᱮ ᱤ, ᱫᱷᱤᱢᱟᱠᱤᱭᱟᱹ᱾ ᱚᱱᱟ ᱨᱮᱭᱟᱜ ᱢᱟᱱᱮ ᱜᱮ ᱫᱷᱚᱢᱚᱠᱤᱭᱟᱹ, ᱢᱤᱫ ᱜᱮ, ᱵᱟᱱᱟᱨ ᱡᱟᱦᱟᱸᱴᱟᱜ ᱜᱮ ᱢᱤᱫᱴᱮᱱ ᱵᱮᱵᱚᱦᱟᱨ ᱜᱟᱱᱚᱜᱼᱟ᱾ ᱫᱷᱚ ᱥᱚᱸᱜᱮ ᱳ, ᱫᱷᱚᱢᱠᱟᱣ, ᱫᱷᱚᱨᱠᱳ, ᱫᱷᱳᱠᱟ᱾ ᱫᱷᱚ ᱥᱚᱸᱜᱮ ᱟᱹ, ᱫᱷᱟᱹᱨᱛᱤ, ᱫᱷᱟᱹᱪᱨᱤ, ᱫᱷᱟᱹᱨᱩᱱ᱾ ᱫᱷᱚ ᱥᱚᱸᱜᱮ ᱚ, ᱫᱷᱚᱸᱠ᱾ ᱫᱷᱚ ᱥᱚᱸᱜᱮ ᱟ, ᱫᱷᱟᱶ ᱫᱷᱟᱶ᱾ ᱫᱷᱚ ᱥᱚᱸᱜᱮ ᱟᱹ, ᱫᱟᱹᱭ ᱵᱩᱰᱷᱤ, ᱫᱷᱟᱹᱢᱲᱤ᱾ ᱰᱷᱚ ᱥᱚᱸᱜᱮ ᱩ, ᱫᱷᱩᱲᱟᱹ, ᱫᱷᱩᱣᱟᱹ ᱨᱟᱥᱟ᱾ ᱰᱷᱚ ᱥᱚᱸᱜᱮ ᱤ, ᱫᱷᱤᱲᱩ, ᱱᱚ᱾ ᱵᱟᱝᱞᱟ ᱛᱮᱫᱚ ᱫᱚᱱᱛᱮ ᱱᱚ ᱵᱚᱱ ᱢᱮᱱᱟ, ᱥᱟᱱᱛᱟᱲᱤ ᱫᱚ ᱱᱚ᱾ ᱱᱚᱣᱟ ᱱᱚ ᱥᱚᱸᱜᱮ ᱚ ᱛᱟᱦᱮᱸ ᱞᱮᱱᱠᱷᱟᱱ ᱱᱚᱜᱚᱫ, ᱱᱚᱠᱚᱞ, ᱱᱚᱸᱰᱮ, ᱱᱚᱨᱚᱠ, ᱱᱚᱨᱚᱢ᱾ ᱵᱟᱝᱞᱟ ᱠᱟᱛᱷᱟ ᱞᱮᱠᱟ ᱟᱸᱡᱚᱢᱚᱜ ᱠᱟᱱ ᱨᱮᱦᱚᱸ ᱱᱚᱣᱟ ᱥᱟᱱᱛᱟᱲᱤ ᱠᱟᱛᱷᱟ ᱠᱟᱱᱟ, ᱥᱟᱵᱟᱫ ᱠᱟᱱᱟ᱾ ᱱᱟᱪᱟᱨ, ᱱᱟᱭᱠᱮ, ᱱᱟᱠᱥᱟ, ᱱᱟᱞᱟ, ᱱᱟᱞᱦᱟ᱾ ᱱᱚ ᱥᱚᱸᱜᱮ ᱤ ᱢᱤᱫ ᱛᱮ ᱛᱟᱦᱮᱸ ᱞᱮᱱᱠᱷᱟᱱ ᱚᱱᱟ ᱨᱮᱭᱟᱜ ᱱᱟᱢᱩᱱᱟ ᱱᱤᱭᱟᱹ, ᱱᱤᱭᱟᱹᱢ, ᱱᱤᱪᱷᱚᱨᱟ, ᱱᱤᱡᱚᱨ, ᱱᱤᱨᱟᱹ, ᱱᱤᱨᱟᱹᱭ, ᱱᱤᱨᱟᱹᱞᱟ᱾ ᱱᱚ ᱥᱚᱸᱜᱮ ᱩ ᱢᱤᱫ ᱛᱮ ᱛᱟᱦᱮᱸ ᱞᱮᱱᱠᱷᱟᱱ ᱚᱱᱟ ᱨᱮᱭᱟᱜ ᱱᱟᱢᱩᱱᱟ ᱪᱮᱫ ᱞᱮᱠᱟ ᱥᱟᱵᱟᱫ ᱦᱩᱭᱩᱜᱼᱟ? ᱱᱩᱭ, ᱱᱩᱠᱤᱱ, ᱱᱩᱠᱨᱤ, ᱱᱩᱱᱟᱹᱜ, ᱱᱩᱥᱤᱵ᱾ ᱱᱚ ᱥᱚᱸᱜᱮ ᱮ, ᱱᱮᱱᱰᱮ, ᱱᱮᱥ, ᱱᱮᱛᱟᱨ, ᱱᱮᱛᱮ᱾ ᱱᱚ ᱥᱚᱸᱜᱮ ᱤ, ᱱᱤᱦᱟᱞ, ᱱᱮᱱᱰᱟ, ᱱᱮᱠᱩ, ᱱᱮᱝᱠᱟ, ᱱᱤᱝᱠᱟ᱾ ᱱᱚ ᱥᱚᱸᱜᱮ ᱳ, ᱱᱚᱣᱟ, ᱱᱚᱞᱟᱣ, ᱱᱚᱝᱠᱟ, ᱱᱚᱠᱚ᱾ ᱱᱚ ᱥᱚᱸᱜᱮ ᱟᱹ, ᱱᱟᱹᱭᱦᱟᱹᱨ, ᱱᱟᱹᱠᱤᱡ, ᱱᱟᱹᱯᱤᱛ, ᱱᱟᱹᱴᱩᱣᱟᱹ᱾ ᱢᱟᱱᱮ ᱱᱚᱣᱟ ᱫᱚ ᱳ, ᱜᱟᱹᱦᱞᱟᱹ ᱟᱲᱟᱝ ᱟᱹ᱾ ᱟᱭᱢᱟ ᱥᱚᱢᱚᱭ ᱜᱚᱜᱚ ᱡᱚᱱᱟ ᱱᱟ ᱠᱚ ᱨᱚᱲᱟ, ᱚᱱᱟ ᱱᱟ ᱵᱚᱫᱚᱞ ᱛᱮ ᱟᱭᱢᱟ ᱥᱚᱢᱚᱭ ᱱᱟᱹᱭ, ᱱᱳᱭ, ᱡᱮᱢᱚᱱ ᱠᱳᱞ, ᱱᱳᱭ, ᱱᱚᱣᱟ ᱵᱮᱵᱚᱦᱟᱨ ᱢᱮᱱᱟᱜᱼᱟ᱾ ᱱᱮᱛᱟᱨ ᱫᱚ ᱵᱟᱝ ᱟᱸᱡᱚᱢᱚᱜ ᱠᱟᱱᱟ, ᱢᱮᱱᱠᱷᱟᱱ ᱱᱚᱣᱟ ᱵᱮᱵᱚᱦᱟᱨ ᱟᱵᱚ ᱥᱟᱱᱛᱟᱞᱤ ᱨᱮ ᱢᱮᱱᱟᱜᱼᱟ᱾ ᱱᱚ ᱥᱚᱸᱜᱮ ᱚ, ᱱᱚᱜᱼᱚᱭ᱾ ᱱᱚ ᱥᱚᱸᱜᱮ ᱟ, ᱱᱟᱫᱟᱱ, ᱱᱟᱦᱟᱜ᱾ ᱱᱚ ᱥᱚᱸᱜᱮ ᱟᱹ, ᱱᱟᱹᱭ, ᱱᱟᱹᱲᱤ, ᱱᱟᱹᱣ, ᱱᱟᱹᱣᱟᱹᱭ, ᱱᱟᱹᱰᱨᱤ᱾ ᱱᱚᱣᱟ ᱨᱮᱭᱟᱜ ᱟᱨ ᱢᱤᱫᱴᱮᱱ ᱵᱟᱱᱟᱱ ᱫᱚ ᱱᱚᱣᱟ ᱦᱚᱸ ᱦᱩᱭᱩᱜ ᱠᱟᱱᱟ ᱱᱟᱹᱱᱰᱨᱤ᱾ ᱱᱚ ᱥᱚᱸᱜᱮ ᱤ, ᱱᱤᱦᱟᱹᱛ, ᱱᱩᱜᱼᱩᱭ᱾ ᱱᱚ ᱥᱚᱸᱜᱮ ᱮ, ᱱᱮᱦᱚᱨ, ᱱᱮᱜᱼᱮ, ᱱᱮᱣᱛᱟ᱾ ᱱᱚᱣᱟ ᱱᱚ ᱥᱚᱸᱜᱮ ᱦᱚ ᱢᱤᱞᱟᱹ ᱠᱟᱛᱮ ᱱᱚ, ᱛᱷᱚᱲᱟ ᱡᱳᱨ ᱢᱟᱪᱷᱟ ᱟᱲᱟᱝᱚᱜ ᱠᱟᱱᱟ, ᱛᱷᱚᱲᱟ ᱵᱷᱮᱜᱟᱨ ᱢᱮᱱᱟᱜᱼᱟ᱾ ᱚᱱᱟ ᱫᱚᱵᱚᱱ ᱟᱭᱢᱟ ᱥᱚᱢᱚᱭ ᱵᱚᱱ ᱨᱚᱲᱟ, ᱱᱟᱛᱮ, ᱱᱟᱛᱮ ᱪᱟᱞᱟᱜ ᱢᱮ, ᱥᱮ ᱱᱟᱠᱩᱴᱟᱜ, ᱱᱟᱱᱰᱮ ᱢᱮᱱᱟᱜᱼᱟ, ᱱᱚᱱᱰᱮ ᱦᱤᱡᱩᱜ ᱢᱮ᱾ ᱱᱚᱣᱟ ᱨᱮ ᱛᱷᱚᱲᱟ ᱡᱳᱨ ᱵᱚᱱ ᱮᱢᱟᱜ ᱠᱷᱟᱱ ᱱᱚᱣᱟ ᱦᱚ ᱢᱤᱞᱟᱹᱣ ᱠᱟᱛᱮ ᱱᱚ ᱦᱩᱭᱩᱜ ᱠᱟᱱᱟ᱾ ᱱᱟᱱᱠᱟᱱ᱾ ᱤᱱᱟᱹ ᱠᱟᱛᱮ ᱵᱚᱱ ᱧᱮᱞ ᱫᱟ ᱱᱚᱰᱮ ᱫᱚ ᱯᱚ, ᱯᱚ ᱥᱚᱸᱜᱮ ᱦᱚ ᱢᱤᱞᱟᱹᱣ ᱠᱟᱛᱮ ᱯᱷᱚ, ᱵᱚ, ᱵᱚ ᱥᱚᱸᱜᱮ ᱦᱚ ᱡᱚᱲᱟᱣ ᱠᱟᱛᱮ ᱦᱩᱭᱩᱜ ᱠᱟᱱᱟ ᱵᱷᱚ ᱟᱨ ᱢᱚ᱾ ᱛᱟᱦᱞᱮ ᱱᱚᱣᱟ ᱫᱚ ᱵᱟᱝᱞᱟ ᱞᱮᱠᱟ ᱵᱚᱱ ᱯᱟᱲᱦᱟᱣ ᱫᱟᱲᱮᱭᱟᱜᱼᱟ, ᱯᱚ, ᱯᱷᱚ, ᱵᱚ, ᱵᱷᱚ, ᱢᱚ᱾ ᱟᱫᱚ ᱱᱚᱣᱟ ᱠᱚ ᱦᱟᱨᱚᱯ ᱛᱮ ᱪᱮᱫ ᱞᱮᱠᱟ ᱥᱟᱵᱟᱫ ᱵᱮᱱᱟᱣ, ᱚᱱᱟ ᱨᱮᱭᱟᱜ ᱱᱚᱢᱩᱱᱟ ᱵᱚᱱ ᱧᱮᱞᱟ᱾ ᱚ ᱥᱚᱸᱜᱮ ᱚ, ᱚᱰᱚ, ᱚᱠ ᱠᱚᱠᱚ, ᱯᱚᱨᱚᱵᱽ, ᱯᱚᱴᱮ᱾ ᱯᱚ ᱥᱚᱸᱜᱮ ᱟ ᱡᱚᱲᱟᱣ ᱠᱟᱛᱮ ᱯᱟᱰᱜᱟ, ᱯᱟᱜᱽᱨᱟ, ᱯᱟᱭᱨᱟ, ᱯᱟᱨᱠᱚᱢ, ᱯᱟᱨᱣᱟ, ᱯᱟᱥᱠᱟᱣ᱾ ᱯᱚ ᱥᱚᱸᱜᱮ ᱤ ᱢᱤᱞᱟᱹᱣ ᱠᱟᱛᱮ ᱯᱤᱰᱜᱟᱹᱣ, ᱯᱤᱞᱟᱹ, ᱯᱤᱞᱪᱩ, ᱯᱤᱧᱪᱟᱹᱨ᱾ ᱯᱚ ᱥᱚᱸᱜᱮ ᱤ ᱩ ᱛᱟᱦᱮᱱ ᱠᱷᱟᱱ ᱚᱱᱟ ᱨᱮᱭᱟᱜ ᱱᱟᱢᱩᱱᱟ ᱯᱩᱪᱨᱤ, ᱯᱩᱡᱟᱹ, ᱯᱩᱨᱟᱹᱣ, ᱯᱩᱨᱠᱷᱟᱹ᱾ ᱯᱚ ᱥᱚᱸᱜᱮ ᱛᱮ ᱮ ᱛᱟᱦᱮᱸ ᱞᱮᱱᱠᱷᱟᱱ ᱚᱱᱟᱛᱮ ᱚᱠᱟ ᱠᱚ ᱥᱟᱵᱟᱫ ᱦᱩᱭᱩᱜᱼᱟ, ᱚᱱᱟ ᱨᱮᱭᱟᱜ ᱱᱟᱢᱩᱱᱟ ᱯᱮᱲᱮᱥᱟᱱ, ᱯᱮᱴᱮᱡ, ᱯᱮᱴᱮᱨ᱾ ᱱᱚᱣᱟ ᱮ ᱵᱟᱝ ᱞᱟᱜᱟᱣ ᱠᱟᱛᱮ ᱤ ᱵᱚᱱ ᱞᱟᱜᱟᱣ ᱞᱮᱠᱷᱟᱱ ᱟᱲᱟᱝ ᱫᱚ ᱡᱩᱫᱟᱹ ᱜᱮ ᱦᱩᱭᱩᱜᱼᱟ᱾ ᱟᱫᱚ ᱚᱠᱟ ᱞᱮᱠᱟ ᱵᱚᱱ ᱨᱚᱲᱟ ᱚᱱᱠᱟ ᱫᱚ ᱵᱟᱝ ᱚᱞ ᱠᱚᱜᱼᱟ, ᱢᱮᱱᱠᱷᱟᱱ ᱱᱚᱣᱟ ᱮ ᱞᱟᱜᱟᱣ ᱠᱟᱛᱮ ᱯᱮᱴᱮᱨ, ᱯᱮᱴᱮᱡ, ᱟᱹᱰᱤ ᱯᱩᱥᱴᱟᱹᱣ ᱛᱮ ᱚᱞᱚᱜ ᱠᱟᱱᱟ, ᱯᱩᱥᱴᱟᱹᱣ ᱛᱮ ᱟᱲᱟᱝᱚᱜ ᱠᱟᱱᱟ᱾ ᱚ ᱥᱚᱸᱜᱮ ᱤ ᱢᱤᱞᱟᱹᱣ ᱠᱟᱛᱮ ᱚᱠᱟ ᱠᱚ ᱥᱟᱵᱟᱫ ᱦᱩᱭᱩᱜᱼᱟ? ᱯᱤᱸᱫᱟ, ᱯᱤᱲᱟ, ᱯᱤᱲᱛᱟ᱾ ᱚᱱᱟ ᱨᱮᱭᱟᱜ ᱱᱚᱢᱩᱱᱟ ᱵᱚᱱ ᱧᱮᱞ ᱠᱮᱫᱟ᱾ ᱱᱤᱛᱚᱜ ᱚ ᱥᱚᱸᱜᱮ ᱳ, ᱳᱦᱳ, ᱳᱦᱟ, ᱳᱨᱟᱭᱱᱤ, ᱳᱥᱲᱟ᱾ ᱚ ᱥᱚᱸᱜᱮ ᱟᱹ ᱢᱤᱞᱟᱹᱣ ᱠᱟᱛᱮ ᱪᱮᱫ ᱠᱚ ᱥᱟᱵᱟᱫ ᱦᱩᱭᱩᱜᱼᱟ, ᱚᱱᱟ ᱨᱮᱭᱟᱜ ᱢᱤᱫ ᱵᱟᱨ ᱱᱚᱢᱩᱱᱟ, ᱯᱟᱹᱪ, ᱯᱟᱹᱪᱷᱞᱟᱹ, ᱯᱟᱹᱪᱨᱤ, ᱯᱟᱹᱦᱤ, ᱯᱟᱹᱦᱤᱞ᱾ ᱯᱚ ᱥᱚᱸᱜᱮ ᱱᱚᱣᱟ ᱢᱩ ᱟᱲᱟᱝ ᱯᱮ ᱦᱟᱹᱴᱤᱧᱚᱜ ᱦᱟᱨᱚᱯ ᱚᱸ ᱡᱚᱲᱟᱣ ᱠᱟᱛᱮ ᱚᱠᱟ ᱥᱟᱵᱟᱫ ᱢᱤᱫᱴᱮᱡ ᱜᱮ ᱱᱚᱢᱩᱱᱟᱧ ᱮᱢ ᱠᱟᱫᱟ, ᱯᱚᱯᱲᱚ, ᱯᱚᱯᱲᱚ᱾ ᱯᱟᱸᱪ, ᱯᱟᱭᱲᱟ, ᱯᱟᱭᱬᱮ, ᱯᱟᱸᱠ᱾ ᱤᱧ, ᱤᱬᱩᱥ, ᱯᱚ ᱥᱚᱸᱜᱮ ᱩ, ᱯᱩᱸᱪ ᱯᱩᱸᱪ, ᱯᱩᱸᱠ ᱯᱩᱸᱠ, ᱯᱚ ᱥᱚᱸᱜᱮ ᱮ, ᱯᱮᱸᱪ, ᱯᱮᱸᱯ, ᱯᱚ ᱥᱚᱸᱜᱮ ᱟᱹ, ᱯᱟᱹᱣᱪᱤ, ᱯᱟᱹᱭᱜᱟᱹᱱ, ᱯᱚ ᱥᱚᱸᱜᱮ ᱦᱚ ᱢᱤᱞᱟᱹᱣ ᱠᱟᱛᱮ ᱱᱚᱣᱟ ᱫᱚ ᱦᱩᱭ ᱠᱟᱱᱟ ᱯᱷᱚ᱾ ᱟᱨ ᱯᱷᱚ ᱥᱚᱸᱜᱮ ᱚ ᱢᱤᱞᱟᱹᱣ ᱠᱟᱛᱮ ᱚᱠᱟ ᱠᱚ ᱥᱟᱵᱟᱫ ᱦᱩᱭᱩᱜᱼᱟ, ᱚᱱᱟ ᱨᱮᱭᱟᱜ ᱱᱟᱢᱩᱱᱟ ᱫᱚ ᱦᱩᱭᱩᱜ ᱠᱟᱱᱟ ᱯᱷᱚᱝᱠᱮ, ᱯᱷᱚᱲ, ᱯᱷᱚᱛᱚ᱾ ᱯᱷᱚ ᱥᱚᱸᱜᱮ ᱟ ᱢᱤᱞᱟᱹᱣ ᱠᱟᱛᱮ ᱥᱟᱵᱟᱫ ᱨᱮᱭᱟᱜ ᱱᱟᱢᱩᱱᱟ ᱯᱷᱟᱭᱞᱟᱣ, ᱯᱷᱟᱸᱰᱟᱣ, ᱯᱷᱟᱨᱟᱠ, ᱯᱷᱟᱨᱱᱟᱣ᱾ ᱯᱷᱚ ᱥᱚᱸᱜᱮ ᱤ ᱢᱤᱞᱟᱹᱣ ᱠᱟᱛᱮ ᱚᱠᱟ ᱥᱟᱵᱟᱫ ᱨᱮᱭᱟᱜ ᱱᱟᱢᱩᱱᱟ ᱯᱷᱤᱱᱟᱹᱣ, ᱯᱷᱤᱛᱟᱹ, ᱯᱷᱤᱨ ᱯᱷᱤᱨ᱾ ᱯᱷᱚ ᱥᱚᱸᱜᱮ ᱩ, ᱱᱚᱣᱟ ᱢᱤᱞᱟᱹᱣ ᱠᱟᱛᱮ ᱥᱟᱵᱟᱫ ᱨᱮᱭᱟᱜ ᱱᱟᱢᱩᱱᱟ ᱵᱚᱱ ᱧᱮᱞ ᱮᱫᱟ, ᱯᱷᱩᱞᱟᱹᱣ, ᱯᱷᱩᱨ, ᱯᱷᱩᱨᱛᱤ, ᱯᱷᱩᱲᱩᱝ᱾ ᱯᱷᱚ ᱥᱚᱸᱜᱮ ᱮ ᱢᱤᱞᱟᱹᱣ ᱠᱟᱛᱮ ᱥᱟᱵᱟᱫ ᱨᱮᱭᱟᱜ ᱱᱟᱢᱩᱱᱟ ᱯᱷᱮᱱ, ᱯᱷᱮᱱᱴᱚᱲ᱾ ᱯᱷᱚ ᱥᱚᱸᱜᱮ ᱤ ᱢᱤᱞᱟᱹᱣ ᱠᱟᱛᱮ ᱥᱟᱵᱟᱫ ᱨᱮᱭᱟᱜ ᱱᱟᱢᱩᱱᱟ ᱫᱚ ᱦᱩᱭᱩᱜ ᱠᱟᱱᱟ ᱯᱷᱤᱯᱲᱟ, ᱯᱷᱤᱨᱟᱣ, ᱯᱷᱮᱱᱴᱚᱡ᱾ ᱯᱷᱚ ᱥᱚᱸᱜᱮ ᱳ, ᱱᱚᱣᱟ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱟᱢᱩᱱᱟ ᱯᱷᱚᱜᱽᱲᱟ, ᱯᱷᱚᱯᱨᱟ, ᱯᱷᱳᱨ᱾ ᱯᱷᱚ ᱥᱚᱸᱜᱮ ᱟᱹ, ᱱᱚᱣᱟ ᱢᱤᱞᱟᱹᱣ ᱠᱟᱛᱮ ᱥᱟᱵᱟᱫ ᱨᱮᱭᱟᱜ ᱱᱟᱢᱩᱱᱟ ᱦᱩᱭᱩᱜ ᱠᱟᱱᱟ ᱯᱷᱟᱹᱫ, ᱯᱷᱟᱹᱱᱴᱤᱞ, ᱯᱷᱟᱹᱥᱤᱭᱟᱹᱨᱟ᱾ ᱚᱱᱠᱟᱜᱮ ᱯᱷᱚ ᱥᱚᱸᱜᱮ ᱱᱚᱣᱟ ᱵᱮᱦᱟᱹᱴᱤᱧᱚᱜ ᱢᱩ ᱟᱲᱟᱝ ᱢᱤᱞᱟᱹᱣ ᱠᱟᱛᱮ ᱦᱩᱭᱩᱜ ᱠᱟᱱᱟ ᱯᱷᱟᱸᱠ, ᱯᱷᱟᱸᱫᱽ᱾ ᱯᱷᱚ ᱥᱚᱸᱜᱮ ᱟᱹ, ᱱᱚᱣᱟ ᱵᱮᱦᱟᱹᱴᱤᱧᱚᱜ ᱢᱩ ᱟᱲᱟᱝ ᱦᱟᱨᱚᱯ ᱢᱤᱞᱟᱹᱣ ᱠᱟᱛᱮ ᱚᱠᱟ ᱥᱟᱵᱟᱫ ᱦᱩᱭᱩᱜᱼᱟ, ᱚᱱᱟ ᱨᱮ ᱢᱤᱫᱴᱮᱱ ᱱᱚᱢᱩᱱᱟ ᱱᱚᱰᱮᱧ ᱮᱢ ᱠᱟᱫᱟ, ᱯᱷᱟᱹᱠᱲᱟᱹᱜ᱾ ᱯᱷᱚ ᱥᱚᱸᱜᱮ ᱮ ᱢᱤᱞᱟᱹᱣ ᱠᱟᱛᱮ ᱱᱚᱰᱮ ᱚᱠᱟ ᱥᱟᱵᱟᱫ ᱨᱮᱭᱟᱜ ᱱᱚᱢᱩᱱᱟᱧ ᱮᱢ ᱠᱟᱫᱟ, ᱦᱩᱭᱩᱜ ᱠᱟᱱᱟ ᱯᱷᱮᱸᱥ ᱯᱷᱮᱸᱥ᱾ ᱵᱚ, ᱵᱚ ᱥᱚᱸᱜᱮ ᱚ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ, ᱵᱚᱪᱷᱚᱨ, ᱵᱚᱰᱮ, ᱵᱚᱰᱚᱡ, ᱵᱚᱦᱚᱜ, ᱵᱚᱠᱚ, ᱵᱚᱞ᱾ ᱵᱚ ᱥᱚᱸᱜᱮ ᱟ, ᱵᱟᱵᱟ, ᱵᱟᱪᱠᱚᱢ, ᱵᱟᱰᱟᱭ, ᱵᱟᱦᱟ, ᱵᱟᱦᱟᱞ, ᱵᱟᱡᱽᱲᱟ᱾ ᱵᱚ ᱥᱚᱸᱜᱮ ᱤ, ᱵᱤᱪᱟᱹᱨ, ᱵᱤᱫᱟᱹᱞ, ᱵᱤᱰᱟᱹᱣ, ᱵᱤᱨ, ᱵᱤᱞᱚᱢ, ᱵᱤᱱᱫᱤ᱾ ᱵᱚ ᱥᱚᱸᱜᱮ ᱩ, ᱵᱩᱵᱷᱟᱹᱣ, ᱵᱩᱪᱟᱹ, ᱵᱩᱰᱟᱹᱜ, ᱵᱩᱠᱟᱹ, ᱵᱩᱨᱩ᱾ ᱵᱚ ᱥᱚᱸᱜᱮ ᱮ, ᱵᱮᱨᱮᱞ, ᱵᱮᱵᱩᱡ, ᱵᱮᱵᱷᱟᱹᱜᱽ᱾ ᱵᱚ ᱥᱚᱸᱜᱮ ᱤ, ᱵᱮᱭᱟᱠᱚᱨᱚᱱ, ᱵᱤᱜᱟᱨ, ᱵᱤᱞᱤ, ᱵᱮᱱᱟᱣ, ᱵᱮᱴᱟ᱾ ᱵᱚ ᱥᱚᱸᱜᱮ ᱳ, ᱵᱚᱫᱟ, ᱵᱚᱡᱷᱟ, ᱵᱚᱠᱲᱚ, ᱵᱚᱸᱜᱟ, ᱵᱚᱸᱜᱟ᱾ ᱵᱚ ᱥᱚᱸᱜᱮ ᱟᱹ ᱢᱤᱞᱟᱹᱣ ᱠᱟᱛᱮ ᱦᱩᱭᱩᱜ ᱠᱟᱱᱟ ᱵᱟᱹᱵᱩ, ᱵᱟᱹᱦᱩ, ᱵᱟᱹᱴᱤ, ᱵᱟᱹᱭᱦᱟᱹᱲ᱾ ᱵᱚ ᱥᱟᱶᱛᱮ ᱱᱚᱣᱟ ᱚ ᱛᱟᱦᱮᱱ ᱠᱷᱟᱱ ᱚᱱᱟ ᱨᱮᱭᱟᱜ ᱢᱤᱫᱴᱮᱱ ᱱᱚᱢᱩᱱᱟ ᱵᱚᱸᱥ᱾ ᱵᱚ ᱥᱟᱶᱛᱮ ᱟ, ᱵᱟᱸᱠ, ᱵᱟᱣᱲᱟ, ᱵᱟᱣᱲᱟ, ᱵᱟᱣᱲᱟ᱾ ᱵᱚ ᱥᱟᱶᱛᱮ ᱟᱹ ᱛᱟᱦᱮᱱ ᱠᱷᱟᱱ ᱟᱹ, ᱵᱟᱹᱬᱥᱤ, ᱵᱟᱹᱬᱤᱭᱟᱹ᱾ ᱵᱚ ᱥᱟᱶᱛᱮ ᱱᱚᱰᱮ ᱮ ᱛᱟᱦᱮᱱ ᱠᱷᱟᱱ ᱵᱮᱲᱵᱟᱜ, ᱵᱮᱬᱮ ᱵᱮᱬᱮ, ᱵᱮᱸᱛ᱾ ᱱᱤᱛ ᱵᱚᱱ ᱧᱮᱞ ᱮᱫᱟ ᱱᱚᱰᱮ ᱵᱚ ᱥᱚᱸᱜᱮ ᱦᱚ ᱢᱤᱫ ᱛᱮ ᱢᱮᱱᱟᱜᱼᱟ, ᱟᱨ ᱱᱚᱣᱟ ᱵᱟᱱᱟᱨ ᱦᱟᱨᱚᱯ ᱢᱤᱞᱟᱹᱣ ᱠᱟᱛᱮ ᱦᱩᱭ ᱠᱟᱱᱟ ᱵᱷᱚ᱾ ᱚᱱᱟ ᱨᱮᱭᱟᱜ ᱱᱚᱢᱩᱱᱟ ᱵᱚᱱ ᱧᱮᱞᱟ᱾ ᱱᱚᱣᱟ ᱵᱷᱚ ᱥᱚᱸᱜᱮ ᱚ ᱢᱤᱞᱟᱹᱣ ᱠᱟᱛᱮ ᱵᱷᱚᱝ, ᱵᱷᱚᱠᱛᱚ, ᱵᱷᱚᱨ, ᱵᱷᱚᱡᱽ, ᱵᱷᱚᱫᱨᱚ᱾ ᱵᱚ ᱥᱚᱸᱜᱮ ᱟ ᱢᱤᱞᱟᱹᱣ ᱠᱟᱛᱮ ᱵᱚᱱ ᱧᱮᱞ ᱮᱫᱟ ᱵᱷᱟᱵᱽᱱᱟ, ᱵᱷᱟᱨᱟᱣ, ᱵᱷᱟᱜᱽ, ᱵᱷᱟᱥᱟ, ᱵᱷᱟᱜᱟᱣ, ᱵᱷᱟᱸᱰᱟᱱ᱾ ᱵᱚ ᱥᱚᱸᱜᱮ ᱱᱚᱰᱮ ᱤ ᱢᱤᱞᱟᱹᱣ ᱠᱟᱛᱮ ᱵᱚᱱ ᱧᱮᱞ ᱮᱫᱟ ᱵᱷᱤᱰᱤ, ᱵᱷᱤᱞᱤ, ᱵᱷᱤᱛ, ᱵᱷᱤᱡᱟᱹᱣ, ᱵᱷᱤᱲᱠᱟᱹᱣ᱾ ᱵᱷᱚ ᱥᱚᱸᱜᱮ ᱩ, ᱱᱚᱣᱟ ᱩ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ ᱵᱷᱩᱣᱟᱹ, ᱵᱷᱩᱜᱟᱹᱜ, ᱵᱷᱩᱞ, ᱵᱷᱩᱛ, ᱵᱷᱩᱨᱛᱤ, ᱵᱷᱩᱥᱟᱹ᱾ ᱵᱷᱚ ᱥᱚᱸᱜᱮ ᱮ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ, ᱵᱷᱮᱨᱚᱴ, ᱵᱷᱮᱫ, ᱵᱷᱮᱱ, ᱵᱷᱮᱱ᱾ ᱵᱷᱚ ᱥᱚᱸᱜᱮ ᱤ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ, ᱵᱷᱮᱱᱛᱟ, ᱵᱷᱮᱰᱟ, ᱵᱷᱮᱡᱟ᱾ ᱱᱚᱣᱟ ᱫᱚ ᱚᱱᱠᱟ ᱦᱚᱸᱵᱚᱱ ᱨᱚᱲ ᱮᱫᱟ, ᱢᱮᱱᱠᱷᱟᱱ ᱱᱚᱰᱮ ᱫᱚ ᱱᱚᱣᱟ ᱤ ᱵᱚᱱ ᱟᱲᱟᱝ ᱛᱮ ᱵᱷᱤᱱᱛᱟ, ᱵᱷᱤᱰᱟ, ᱵᱷᱤᱡᱟ᱾ ᱱᱚᱜᱼᱚ ᱱᱚᱣᱟ ᱤ ᱫᱚ ᱟᱭᱢᱟ ᱥᱚᱢᱚᱭ ᱵᱟᱝᱞᱟ ᱛᱮ ᱮ ᱞᱮᱠᱟ ᱵᱚᱱ ᱨᱚᱲ ᱮᱫᱟ, ᱚᱱᱟᱛᱮ ᱟᱭᱢᱟ ᱥᱚᱢᱚᱭ ᱱᱚᱣᱟ ᱫᱚ ᱵᱷᱩᱞ ᱦᱩᱭᱩᱜ ᱠᱟᱱᱟ᱾ ᱵᱷᱤᱱᱛᱟ, ᱵᱷᱤᱰᱟ, ᱵᱷᱤᱡᱟ᱾ ᱵᱷᱚ ᱥᱚᱸᱜᱮ ᱳ, ᱵᱷᱚᱨᱥᱟ, ᱵᱷᱳᱴᱳ, ᱵᱷᱳᱛᱲᱳ᱾ ᱵᱷᱚ ᱥᱚᱸᱜᱮ ᱟᱹ, ᱵᱷᱟᱹᱜᱟᱱ, ᱵᱷᱟᱹᱜᱽᱱᱟᱹ, ᱵᱷᱟᱹᱭ, ᱵᱷᱟᱹᱞᱟᱹᱭ, ᱵᱷᱟᱹᱝᱜᱩᱣᱟᱹ, ᱵᱷᱟᱹᱨᱭᱟᱹ᱾ ᱵᱷᱚ ᱥᱚᱸᱜᱮ ᱚᱸ, ᱵᱷᱚᱸ ᱵᱷᱚᱸ, ᱵᱷᱚᱸᱡᱽ, ᱵᱷᱚᱸᱰ᱾ ᱵᱷᱚ ᱥᱚᱸᱜᱮ ᱟᱸ, ᱵᱷᱟᱶᱨᱟ᱾ ᱱᱤᱛᱚᱜ ᱫᱚ ᱢᱚ᱾ ᱱᱚᱣᱟ ᱢᱚ ᱥᱚᱸᱜᱮ ᱚ ᱛᱟᱦᱮᱸ ᱞᱮᱱᱠᱷᱟᱱ ᱢᱚᱠᱚᱧ, ᱢᱚᱛᱞᱚᱵ, ᱢᱚᱥᱚᱫ᱾ ᱢᱚ ᱥᱚᱸᱜᱮ ᱟ ᱢᱤᱞᱟᱹᱣ ᱠᱟᱛᱮ ᱚᱠᱟ ᱠᱚ ᱥᱟᱵᱟᱫ ᱦᱩᱭᱩᱜᱼᱟ, ᱚᱱᱟ ᱨᱮᱭᱟᱜ ᱱᱟᱢᱩᱱᱟ ᱢᱟᱪᱠᱟᱣ, ᱢᱟᱜ, ᱢᱟᱞᱟ, ᱢᱟᱱᱣᱟ, ᱢᱟᱱᱛᱟᱨ᱾ ᱢᱚ ᱥᱚᱸᱜᱮ ᱤ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱟᱢᱩᱱᱟ ᱢᱤᱪᱷᱟᱹ, ᱢᱤᱞᱟᱹᱣ, ᱢᱤᱨᱜᱤ, ᱢᱤᱨᱩ, ᱢᱤᱥᱤᱨᱟ᱾ ᱢᱚ ᱥᱚᱸᱜᱮ ᱩ, ᱱᱚᱣᱟ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱩᱡ, ᱢᱩᱞᱩᱡ, ᱢᱩᱪᱟᱹᱫ, ᱢᱩᱱᱜᱟᱹ, ᱢᱩᱱᱰᱷᱟᱹᱨ᱾ ᱢᱚ ᱥᱚᱸᱜᱮ ᱮ ᱢᱤᱞᱟᱹᱣ ᱠᱟᱛᱮ ᱢᱮᱪ, ᱢᱮᱱᱠᱷᱟᱱ, ᱢᱮᱨᱚᱢ, ᱢᱮᱥᱠᱚᱡ᱾ ᱢᱚ ᱥᱚᱸᱜᱮ ᱤ ᱢᱤᱞᱟᱹᱣ ᱠᱟᱛᱮ ᱢᱤᱭᱟᱝ, ᱢᱤᱨᱟ, ᱢᱤᱴᱟᱣ, ᱢᱮᱥᱟᱣ᱾ ᱢᱚ ᱥᱚᱸᱜᱮ ᱳ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱚᱪᱟ, ᱢᱚᱴᱟ, ᱢᱚᱞᱚᱜ, ᱢᱚᱠᱟ᱾ ᱢᱚ ᱥᱚᱸᱜᱮ ᱟᱹ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱟᱹᱦᱤᱢᱟ, ᱢᱟᱹᱭᱞᱟᱹ, ᱢᱟᱹᱞᱤ, ᱢᱟᱹᱡᱷᱤ᱾ ᱢᱚ ᱥᱚᱸᱜᱮ ᱚ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱚᱬᱮ, ᱢᱚᱸᱡᱽ, ᱢᱚᱢᱚᱨ᱾ ᱢᱚ ᱥᱚᱸᱜᱮ ᱟᱹ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱟᱹᱭ, ᱢᱟᱹᱭᱨᱤ, ᱢᱟᱹᱬᱤ᱾ ᱢᱚ ᱥᱚᱸᱜᱮ ᱤ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱢᱤᱦᱩ, ᱢᱤᱦᱤ, ᱢᱤᱦᱩ, ᱢᱤᱬᱩ᱾ ᱢᱚ ᱥᱚᱸᱜᱮ ᱩ, ᱱᱚᱣᱟ ᱵᱮᱦᱟᱹᱴᱤᱧᱚᱜ ᱢᱩ ᱟᱲᱟᱝ ᱦᱚᱨᱚᱯ ᱢᱤᱞᱟᱹᱣ ᱠᱟᱛᱮ ᱢᱤᱫ ᱵᱟᱨᱭᱟ ᱥᱟᱵᱟᱫ ᱨᱮᱭᱟᱜ ᱱᱚᱢᱩᱱᱟᱧ ᱮᱢ ᱠᱟᱫᱟ: ᱢᱩ, ᱢᱩᱦᱤᱢ᱾ ᱢᱚ ᱥᱚᱸᱜᱮ ᱮ, ᱱᱚᱣᱟ ᱵᱮᱦᱟᱹᱴᱤᱧᱚᱜ ᱢᱩ ᱟᱲᱟᱝ ᱦᱚᱨᱚᱯ ᱢᱤᱞᱟᱹᱣ ᱠᱟᱛᱮ ᱦᱩᱭᱩᱜ ᱠᱟᱱᱟ, ᱥᱟᱵᱟᱫ ᱨᱮᱭᱟᱜ ᱱᱚᱢᱩᱱᱟ ᱫᱚ ᱢᱮᱫ, ᱢᱮᱬᱦᱮᱫ, ᱢᱮᱫᱦᱟ᱾ ᱢᱚ ᱥᱚᱸᱜᱮ ᱤ ᱢᱤᱞᱟᱹᱣ ᱠᱟᱛᱮ ᱢᱤᱦᱟᱣ, ᱟᱨ ᱢᱚ ᱥᱚᱸᱜᱮ ᱳ ᱢᱤᱞᱟᱹᱣ ᱠᱟᱛᱮ ᱢᱤᱫᱴᱮᱱ ᱥᱟᱵᱟᱫ ᱨᱮᱭᱟᱜ ᱱᱚᱢᱩᱱᱟ ᱫᱚ ᱦᱩᱭᱩᱜ ᱠᱟᱱᱟ ᱢᱚᱲᱟ᱾ ᱱᱤᱛᱚᱜ ᱫᱚᱵᱚᱱ ᱧᱮᱞ ᱮᱫᱟ ᱨᱚ, ᱞᱚ, ᱣᱚ᱾ ᱟᱨ ᱱᱚᱣᱟ ᱫᱚ ᱛᱷᱚᱲᱟ ᱣᱚ ᱠᱷᱚᱱ ᱛᱷᱚᱲᱟ ᱡᱳᱨ ᱢᱟᱪᱷᱟ ᱣᱚ᱾ ᱱᱚᱣᱟ ᱫᱚ ᱥᱚ, ᱟᱨ ᱱᱚᱣᱟ ᱫᱚ ᱦᱚ᱾ ᱱᱚᱰᱮ ᱞᱟᱹᱭ ᱨᱮᱭᱟᱜ ᱫᱚ ᱱᱤᱭᱟᱹ ᱜᱮ, ᱥᱟᱱᱛᱟᱞᱤ ᱨᱮᱫᱚ ᱢᱤᱫᱴᱮᱱ ᱥᱚ ᱜᱮᱵᱚᱱ ᱵᱮᱵᱚᱦᱟᱨ ᱮᱫᱟ᱾ ᱵᱟᱝᱞᱟ ᱨᱮᱫᱚ ᱯᱮᱭᱟ ᱥᱚ, ᱛᱟᱞᱵᱭᱚ ᱥᱚ, ᱢᱩᱨᱫᱷᱚᱱᱭᱚ ᱥᱚ, ᱫᱚᱱᱛᱭᱚ ᱥᱚ, ᱢᱮᱱᱠᱷᱟᱱ ᱥᱟᱱᱛᱟᱞᱤ ᱨᱮᱫᱚ ᱢᱤᱫᱴᱮᱱ ᱥᱚ ᱜᱮᱵᱚᱱ ᱵᱮᱵᱚᱦᱟᱨᱮᱫ ᱠᱟᱱᱟ᱾ ᱛᱚᱵᱮ ᱡᱟᱹᱨᱩᱲ ᱯᱟᱲᱟᱣ ᱞᱮᱱᱠᱷᱟᱱ, ᱢᱮᱛᱟᱜ ᱢᱮ, ᱮᱴᱟᱜ ᱯᱟᱹᱨᱥᱤ ᱠᱷᱚᱱ ᱛᱤᱨᱮ ᱥᱟᱱᱛᱟᱞᱤ ᱛᱮᱵᱚᱱ ᱚᱞ ᱩᱪᱟᱹᱲ ᱮᱫᱟ ᱟᱨ ᱚᱱᱟ ᱠᱟᱛᱷᱟ ᱜᱮ ᱫᱚᱦᱚ ᱵᱚᱱ ᱢᱮᱱ ᱮᱫᱟ, ᱩᱱ ᱥᱚᱢᱚᱭ ᱛᱟᱞᱵᱭᱚ ᱥᱚ ᱥᱮ ᱢᱩᱨᱫᱷᱚᱱᱭᱚ ᱥᱚ ᱠᱚ ᱵᱮᱵᱚᱦᱟᱨ ᱮᱫᱟ ᱵᱟᱝᱞᱟ ᱨᱮᱫᱚ᱾ ᱢᱮᱱᱠᱷᱟᱱ ᱥᱟᱱᱛᱟᱞᱤ ᱨᱮᱫᱚ, ᱨᱳᱢᱟᱱ ᱥᱟᱱᱛᱟᱞᱤ ᱨᱮᱫᱚ ᱱᱤᱭᱟᱹ ᱥᱚ ᱜᱮᱵᱚᱱ ᱵᱮᱵᱚᱦᱟᱨᱮᱫ ᱠᱟᱱᱟ᱾ ᱟᱨ ᱵᱟᱝᱞᱟ ᱛᱮ ᱚᱞ ᱥᱚᱢᱚᱭ ᱫᱚ ᱵᱟᱝᱞᱟ ᱠᱟᱛᱷᱟ ᱠᱷᱚᱱ ᱚᱠᱟ ᱦᱤᱡᱩᱜ ᱠᱟᱱᱟ, ᱛᱟᱞᱵᱭᱚ ᱥᱚ ᱥᱮ ᱢᱩᱨᱫᱷᱚᱱᱭᱚ ᱥᱚ ᱠᱚ ᱵᱮᱵᱚᱦᱟᱨ ᱮᱫᱟ᱾ ᱢᱮᱱᱠᱷᱟᱱ ᱟᱵᱚ ᱥᱟᱱᱛᱟᱞᱤ ᱨᱮᱫᱚ ᱱᱤᱭᱟᱹ ᱥᱚ ᱜᱮᱵᱚᱱ ᱵᱮᱵᱚᱦᱟᱨᱮᱫ ᱠᱟᱱᱟ ᱥᱮᱵᱚᱱ ᱟᱲᱟᱝ ᱮᱫᱟ᱾ ᱨᱚ, ᱨᱚ ᱥᱚᱸᱜᱮ ᱚ, ᱨᱚᱰᱚᱡ, ᱨᱚᱦᱚᱲ, ᱨᱚᱲ, ᱨᱚᱦᱚᱭ, ᱨᱚᱜᱽ᱾ ᱨᱚ ᱥᱚᱸᱜᱮ ᱟ, ᱨᱟᱵᱟᱝ, ᱨᱟᱪᱟ, ᱨᱟᱭᱵᱟᱨ, ᱨᱟᱦᱟᱲ, ᱨᱟᱣᱟᱞ, ᱨᱟᱦᱟᱢ᱾ ᱨᱚ ᱥᱚᱸᱜᱮ ᱤ, ᱨᱤᱭᱟᱹᱣ, ᱨᱤᱠᱤᱲ, ᱨᱤᱯᱤᱫ, ᱨᱤᱲᱤᱢ, ᱨᱤᱫ᱾ ᱨᱚ ᱥᱚᱸᱜᱮ ᱩ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ, ᱨᱩᱣᱟᱹᱲ, ᱨᱩᱠᱟᱹ, ᱨᱩᱢ, ᱨᱩᱸᱰᱟᱹ᱾ ᱨᱚ ᱥᱚᱸᱜᱮ ᱮ ᱢᱤᱞᱟᱹᱣ ᱠᱟᱛᱮ ᱨᱮᱵᱮᱱ, ᱨᱮᱵᱮᱫ, ᱨᱮᱦᱮᱫ, ᱨᱮᱨᱮᱧ᱾ ᱨᱚ ᱥᱚᱸᱜᱮ ᱤ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱨᱤᱸᱜᱩᱫ, ᱨᱮᱭᱟᱲ, ᱨᱮᱭᱟᱜ, ᱨᱤᱛᱟ᱾ ᱨᱚ ᱥᱚᱸᱜᱮ ᱳ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ: ᱨᱚᱠᱟ, ᱨᱚᱠᱟᱣ, ᱨᱚᱯᱟᱢ, ᱨᱚᱥᱟᱲ᱾ ᱨᱚ ᱥᱚᱸᱜᱮ ᱟᱹ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ ᱫᱚ ᱦᱩᱭᱩᱜ ᱠᱟᱱᱟ ᱨᱟᱹᱦᱤ, ᱨᱟᱹᱱᱩ, ᱨᱟᱹᱱᱰᱤ, ᱨᱟᱹᱲ, ᱨᱟᱹᱥᱠᱟᱹ, ᱨᱟᱹᱯᱩᱫ᱾ ᱨᱚ ᱥᱚᱸᱜᱮ ᱟᱸ, ᱱᱚᱣᱟ ᱢᱩ ᱟᱲᱟᱝ ᱵᱮᱦᱟᱹᱴᱤᱧᱚᱜ ᱦᱟᱨᱚᱯ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ ᱨᱟᱣᱟᱣ᱾ ᱱᱚᱣᱟ ᱦᱚᱸ ᱵᱚᱱ ᱥᱯᱮᱞᱤᱝ ᱵᱟᱱᱟᱱ ᱨᱮᱵᱚᱱ ᱚᱞ ᱫᱟ, ᱥᱮ ᱱᱚᱣᱟ ᱦᱚᱸ ᱚᱞ ᱜᱟᱱᱚᱜᱼᱟ ᱨᱟᱣᱟᱣ, ᱵᱟᱱᱟᱨ ᱜᱮ ᱨᱟᱣᱟᱣ, ᱨᱟᱣᱟᱣ᱾ ᱤᱱᱟᱹ ᱠᱟᱛᱮ ᱨᱟᱛ᱾ ᱨᱚ ᱥᱚᱸᱜᱮ ᱮᱸ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ ᱨᱮᱸᱛ, ᱨᱮᱲᱮᱫ ᱦᱟᱹᱠᱩ, ᱨᱮᱦᱮ ᱨᱮᱦᱮ, ᱨᱮᱲᱮ ᱨᱮᱲᱮ᱾ ᱟᱵᱚ ᱥᱟᱱᱛᱟᱞᱤ ᱨᱮ ᱱᱚᱣᱟ ᱠᱚ ᱠᱟᱛᱷᱟ ᱵᱚᱱ ᱵᱮᱵᱚᱦᱟᱨᱮᱫ ᱠᱟᱱᱟ ᱟᱨ ᱟᱹᱰᱤ ᱯᱩᱥᱴᱟᱹᱣ ᱛᱮᱜᱮ ᱱᱚᱜᱼᱚᱭ ᱵᱚᱱ ᱧᱮᱞ ᱮᱫᱟ ᱨᱳᱢᱟᱱ ᱦᱟᱨᱚᱯ ᱛᱮ ᱚᱞᱚᱜᱚᱜ ᱠᱟᱱᱟ᱾ ᱪᱮᱫ ᱞᱮᱠᱟ ᱵᱚᱱ ᱟᱲᱟᱝ ᱮᱫᱟ ᱚᱱᱠᱟ ᱜᱮ ᱚᱞᱚᱜᱚᱜ ᱠᱟᱱᱟ᱾ ᱞᱚ, ᱞᱚ ᱥᱚᱸᱜᱮ ᱚ, ᱚᱱᱟ ᱨᱮᱭᱟᱜ ᱱᱚᱢᱩᱱᱟ ᱞᱚᱦᱚᱫ, ᱞᱚᱴᱚᱢ, ᱞᱚᱞᱚ᱾ ᱞᱚ ᱥᱚᱸᱜᱮ ᱟ, ᱞᱟ, ᱞᱟᱵᱟᱲ, ᱞᱟᱡ, ᱞᱟᱢᱚᱴ᱾ ᱞᱚ ᱥᱚᱸᱜᱮ ᱤ, ᱞᱤᱞᱟᱹᱢ, ᱞᱤᱱ, ᱞᱤᱯᱤ, ᱞᱤᱴᱟᱹ, ᱞᱤᱛᱩᱨ, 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 ᱞᱤᱛᱩᱨ᱾ ᱞᱤᱛᱩᱲ ᱦᱟᱹᱠᱩ᱾ ᱞᱚ ᱥᱚᱸᱜᱮ ᱩ, ᱞᱩᱢᱟᱹᱝ, ᱞᱩᱴᱤ, ᱞᱩᱠᱩᱲ ᱞᱩᱠᱩᱲ᱾ ᱞᱚ ᱥᱚᱸᱜᱮ ᱮ, ᱞᱮᱦᱮᱨ, ᱞᱮᱸᱡᱮᱨ, ᱞᱮᱱ, ᱞᱮᱫ ᱞᱮᱫᱮ᱾ ᱞᱚ ᱥᱚᱸᱜᱮ ᱱᱚᱣᱟ ᱤ ᱢᱤᱞᱟᱹᱣ ᱠᱟᱛᱮ ᱞᱤᱞᱦᱟ, ᱞᱤᱠᱟ, ᱞᱤᱣᱰᱟ᱾ ᱞᱚ ᱥᱚᱸᱜᱮ ᱟᱹ ᱢᱤᱞᱟᱹᱣ ᱠᱟᱛᱮ ᱢᱤᱫ ᱵᱟᱨ ᱥᱟᱵᱟᱫ ᱨᱮᱭᱟᱜ ᱱᱚᱢᱩᱱᱟ, ᱞᱟᱹᱜᱤᱫ, ᱞᱟᱹᱦᱩᱫ, ᱞᱟᱹᱲᱦᱟᱹᱭ᱾ ᱞᱚ ᱥᱚᱸᱜᱮ ᱟᱸ, ᱱᱚᱣᱟ ᱵᱮᱦᱟᱹᱴᱤᱧᱚᱜ ᱢᱟᱹ ᱟᱲᱟᱝ ᱦᱚᱨᱚᱯ ᱢᱤᱞᱟᱹᱣ ᱠᱟᱛᱮ ᱫᱚ ᱦᱩᱭᱩᱜ ᱠᱟᱱᱟ ᱞᱟᱭᱚᱜ ᱞᱟᱭᱚᱜ᱾ ᱞᱚ ᱥᱚᱸᱜᱮ ᱮᱸ, ᱱᱚᱣᱟ ᱢᱤᱞᱟᱹᱣ ᱠᱟᱛᱮ ᱢᱤᱫᱴᱮᱱ ᱜᱮ ᱱᱚᱢᱩᱱᱟᱧ ᱫᱚᱦᱚ ᱠᱟᱫᱟ, ᱢᱤᱫᱴᱮᱡ ᱜᱮ ᱧᱟᱢ ᱟᱠᱟᱫᱟ, ᱚᱱᱟ ᱫᱚ ᱦᱩᱭᱩᱜ ᱠᱟᱱᱟ ᱞᱮᱬᱮ ᱠᱚᱬᱮ᱾ ᱤᱱᱟᱹ ᱠᱟᱛᱮ ᱦᱤᱱᱫᱤ ᱛᱮᱫᱚ ᱣᱚ ᱥᱮ ᱣᱚ ᱥᱟᱱᱛᱟᱞᱤ ᱛᱮᱵᱚᱱ ᱧᱮᱞ ᱮᱫᱟ, ᱢᱮᱱᱠᱷᱟᱱ ᱱᱤᱛᱚᱜᱟᱜ ᱯᱩᱛᱷᱤ ᱠᱚᱨᱮ, ᱱᱟᱦᱟᱜ ᱚᱠᱟ ᱠᱚ ᱯᱩᱛᱷᱤ ᱢᱮᱱᱟᱜᱼᱟ ᱵᱟᱡᱟᱨ ᱨᱮ ᱥᱮ ᱢᱮᱜᱟᱡᱤᱱ ᱠᱚᱨᱮ, ᱱᱚᱣᱟ ᱣᱚ ᱨᱮᱭᱟᱜ ᱵᱮᱣᱦᱟᱨ ᱫᱚ ᱵᱟᱹᱱᱩᱜᱼᱟ᱾ ᱢᱮᱱᱠᱷᱟᱱ ᱦᱩᱰᱤᱧᱟᱜ ᱯᱩᱛᱷᱤ ᱠᱚᱨᱮ ᱵᱚᱱ ᱧᱮᱞ ᱞᱮᱠᱷᱟᱱ ᱥᱮ ᱢᱟᱨᱮ ᱯᱩᱛᱷᱤ ᱠᱚᱨᱮ ᱵᱚᱱ ᱧᱮᱞ ᱞᱮᱠᱷᱟᱱ, ᱚᱱᱟ ᱨᱮᱫᱚ ᱡᱮᱢᱚᱱ ᱡᱤᱣᱤ, ᱱᱚᱰᱮᱧ ᱚᱞ ᱠᱟᱫᱟ ᱡᱤᱣᱤ᱾ ᱟᱵᱚ ᱫᱚ ᱚᱠᱟ ᱯᱩᱛᱷᱤ ᱠᱚᱨᱮ ᱵᱚᱱ ᱯᱟᱲᱦᱟᱣ ᱮᱫᱟ ᱥᱮᱵᱚᱱ ᱧᱮᱞ ᱮᱫᱟ, ᱦᱮᱣᱟ ᱟᱵᱚᱱ ᱱᱚᱣᱟ ᱜᱮ ᱡᱤᱣᱤ᱾ ᱡᱤᱣᱤ᱾ ᱱᱚᱣᱟ ᱜᱮᱵᱚᱱ ᱦᱮᱣᱟᱣᱟ ᱥᱮᱵᱚᱱ ᱧᱮᱞ ᱦᱮᱣᱟᱣᱟ ᱥᱮᱵᱚᱱ ᱚᱞ ᱦᱮᱣᱟᱣᱟ ᱱᱚᱣᱟ ᱜᱮ᱾ ᱢᱮᱱᱠᱷᱟᱱ ᱦᱩᱰᱤᱧᱟᱜ ᱚᱠᱟ ᱰᱤᱠᱥᱱᱟᱨᱤ ᱥᱮ ᱮᱴᱟᱜ ᱮᱴᱟᱜ ᱯᱩᱛᱷᱤ ᱠᱚ ᱢᱮᱱᱟᱜᱼᱟ, ᱚᱱᱟ ᱨᱮᱫᱚ ᱡᱤᱣᱤ, ᱱᱚᱣᱟ ᱫᱚ ᱡᱤᱣᱤ᱾ ᱵᱷᱩᱞᱤᱧ ᱚᱞ ᱠᱮᱫᱟ᱾ ᱡᱤᱣᱤ᱾ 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 ᱚᱱᱠᱟᱜᱮ ᱡᱤᱣᱮᱫ, ᱡᱤᱣᱮᱫ᱾ ᱟᱵᱚ ᱫᱚᱵᱚᱱ ᱯᱩᱛᱷᱤ ᱠᱚᱨᱮ ᱵᱚᱱ ᱧᱟᱢᱟ ᱡᱤᱣᱮᱫ ᱥᱮ ᱚᱞ ᱦᱚᱸᱵᱚᱱ ᱦᱮᱣᱟ ᱱᱚᱣᱟ ᱡᱤᱣᱮᱫ, ᱚᱱᱠᱟᱜᱮ ᱱᱚᱣᱟ ᱞᱤᱣᱮᱫ, ᱞᱤᱣᱮᱫ᱾ ᱢᱮᱱᱠᱷᱟᱱ ᱚᱠᱟ ᱠᱚ ᱢᱮᱱᱟ ᱴᱷᱤᱠ ᱥᱮ ᱥᱚᱴᱷᱤᱠ ᱚᱞ ᱵᱚᱱ ᱯᱟᱸᱡᱟᱭᱟ ᱰᱤᱠᱥᱱᱟᱨᱤ, ᱛᱚᱵᱮ ᱚᱸᱰᱮ ᱫᱚ ᱣᱚ ᱦᱩᱭᱩᱜᱼᱟ᱾ ᱡᱤᱣᱤ, ᱡᱤᱣᱮᱫ, ᱡᱤᱣᱤ, ᱡᱤᱣᱮᱫ, ᱡᱤᱣᱮᱫ᱾ ᱟᱨ ᱣᱟ ᱥᱮ ᱣᱚ, ᱱᱚᱣᱟ ᱣᱚ ᱜᱮ ᱛᱷᱚᱲᱟ ᱡᱳᱨ ᱧᱚᱜ ᱠᱟᱛᱮ ᱣᱚ, ᱥᱟᱠᱣᱟ, ᱥᱟᱠᱣᱟ, ᱥᱟᱜᱣᱟᱱ, ᱯᱟᱴᱣᱟ, ᱢᱟᱱᱣᱟ, ᱯᱟᱨᱣᱟ᱾ ᱚᱱᱟ ᱨᱮᱭᱟᱜ ᱢᱤᱫ ᱵᱟᱨ ᱱᱚᱢᱩᱱᱟ ᱵᱚᱱ ᱧᱮᱞ ᱠᱮᱫᱟ᱾ ᱠᱟᱛᱷᱟ ᱫᱚ ᱦᱩᱭᱩᱜ ᱠᱟᱱᱟ, ᱱᱚᱣᱟ ᱣᱚ ᱟᱨ ᱱᱚᱣᱟ ᱨᱮ ᱟᱲᱟᱝ ᱨᱮ ᱵᱷᱮᱜᱟᱨ ᱯᱟᱥᱱᱟᱣ ᱫᱚ ᱟᱹᱰᱤ ᱢᱩᱥᱠᱤᱞ ᱜᱮᱭᱟ᱾ ᱡᱮᱢᱚᱱ ᱦᱟᱱᱮ ᱤ, ᱵᱟᱨᱭᱟ ᱤ ᱵᱚᱱ ᱯᱟᱲᱦᱟᱣ ᱠᱮᱫᱟ, ᱚᱸᱰᱮ ᱦᱚᱸ ᱯᱟᱥᱱᱟᱣ ᱫᱚ ᱢᱩᱥᱠᱤᱞ ᱧᱚᱜ ᱜᱮᱭᱟ᱾ ᱚᱱᱠᱟᱜᱮ ᱱᱚᱣᱟ ᱦᱚᱸ ᱯᱟᱥᱱᱟᱣ ᱫᱚ ᱢᱩᱥᱠᱤᱞ ᱜᱮᱭᱟ᱾ ᱟᱫᱚ ᱱᱚᱜᱼᱚ ᱱᱚᱣᱟ ᱪᱮᱛᱟᱱ ᱨᱮᱭᱟᱜ ᱚᱠᱟ ᱫᱚ ᱣᱚᱧ ᱞᱟᱹᱭᱫᱟ, ᱱᱚᱣᱟ ᱨᱮᱭᱟᱜ ᱵᱮᱵᱚᱦᱟᱨ ᱫᱚ ᱟᱹᱰᱤ ᱠᱚᱢ ᱥᱟᱵᱟᱫ ᱨᱮᱜᱮ ᱢᱮᱱᱟᱜᱼᱟ, ᱟᱹᱰᱤ ᱠᱚᱢ ᱜᱮᱭᱟ, ᱞᱤᱢᱤᱴᱮᱰ ᱜᱮᱭᱟ᱾ ᱯᱟᱥᱮᱡ ᱤᱧ ᱱᱚᱜᱼᱚᱭ ᱦᱮᱸ ᱤᱱᱟᱹᱜ ᱜᱮ ᱯᱟᱥᱮᱡ ᱤᱧ ᱧᱟᱢ ᱠᱟᱫᱟ, ᱴᱷᱤᱠ ᱜᱮᱭᱟ? ᱡᱤ, ᱦᱮᱸ᱾ ᱤᱧ ᱧᱟᱢ ᱠᱟᱫᱟ, ᱵᱟᱠᱷᱟᱡ ᱤᱧ ᱚᱞ ᱡᱟᱹᱥᱛᱤ ᱠᱮᱭᱟ, ᱢᱟᱱᱮ ᱯᱩᱛᱷᱤ ᱥᱮᱸᱫᱽᱨᱟ ᱥᱮᱸᱫᱽᱨᱟ ᱠᱟᱛᱮ ᱤᱧ ᱦᱚᱧ ᱚᱞ ᱠᱟᱫᱟ, ᱦᱮᱸ, ᱤᱱᱟᱹᱜ ᱜᱤᱧ ᱧᱟᱢ ᱠᱟᱫᱟ᱾ ᱟᱨ ᱯᱟᱥᱮᱡ ᱛᱷᱚᱲᱟ ᱦᱩᱭᱩᱜ ᱜᱮᱭᱟ, ᱢᱮᱱᱠᱷᱟᱱ ᱚᱱᱟ ᱫᱚ ᱵᱟᱹᱭ ᱵᱟᱹᱭ ᱛᱮᱵᱚᱱ ᱪᱮᱫ ᱤᱫᱤᱭᱟ, ᱵᱮᱵᱚᱦᱟᱨ ᱤᱫᱤᱭᱟᱵᱚᱱ, ᱪᱮᱫ ᱤᱫᱤᱭᱟᱵᱚᱱ᱾ ᱢᱮᱱᱠᱷᱟᱱ ᱟᱵᱚ ᱫᱚ ᱱᱤᱛᱚᱜ ᱫᱚ ᱚᱱᱮᱧ ᱞᱟᱹᱭ ᱠᱮᱫ, ᱱᱤᱛᱚᱜ ᱦᱟᱹᱵᱤᱡ ᱫᱚ ᱱᱚᱣᱟ ᱡᱟᱭᱜᱟ ᱨᱮ ᱱᱚᱣᱟ ᱜᱮᱵᱚᱱ ᱵᱮᱵᱚᱦᱟᱨᱮᱫ ᱠᱟᱱᱟ᱾ ᱟᱫᱚ ᱵᱟᱹᱭ ᱵᱟᱹᱭ ᱛᱮ ᱦᱟᱸᱜ ᱯᱩᱛᱷᱤ ᱠᱚᱨᱮ ᱦᱚᱸ ᱱᱚᱣᱟ ᱠᱚ ᱵᱮᱵᱚᱦᱟᱨ ᱤᱫᱤ ᱞᱮᱱᱠᱷᱟᱱ ᱟᱫᱚ ᱟᱵᱚ ᱦᱚᱸᱵᱚᱱ ᱯᱟᱲᱦᱟᱣ ᱪᱮᱫ ᱤᱫᱤᱭᱟᱵᱚᱱ᱾ ᱮᱱᱠᱷᱟᱱ ᱯᱟᱥᱱᱟᱣ ᱱᱤᱡᱮ ᱛᱮ ᱡᱤᱣᱤ, ᱡᱤᱣᱤ, ᱢᱟᱱᱮ ᱯᱟᱥᱱᱟᱣ ᱫᱚ ᱢᱩᱥᱠᱤᱞ ᱜᱮᱭᱟ᱾ ᱟᱫᱚ ᱱᱤᱛᱚᱜ ᱚᱱᱟ ᱚᱠᱟ ᱰᱤᱠᱥᱱᱟᱨᱤ ᱨᱮ ᱚᱠᱟ ᱢᱮᱱᱟᱜᱼᱟ ᱚᱞ, ᱚᱱᱟ ᱨᱮᱫᱚ ᱱᱚᱣᱟ ᱜᱮ ᱢᱮᱱᱟᱜᱼᱟ, ᱡᱤᱣᱤ, ᱡᱤᱣᱮᱫ, ᱞᱤᱣᱮᱫ᱾ ᱢᱟᱱᱮ ᱱᱚᱢᱩᱱᱟ ᱫᱚ ᱟᱹᱰᱤ ᱠᱚᱢ ᱜᱮᱭᱟ᱾ ᱟᱫᱚ ᱱᱚᱣᱟᱛᱮ ᱠᱚᱱᱯᱷᱤᱭᱩᱡᱽ ᱦᱩᱭᱩᱜ ᱜᱮᱭᱟ, ᱢᱮᱱᱠᱷᱟᱱ ᱧᱮᱞ ᱤᱫᱤᱭᱟᱵᱚᱱ ᱪᱮᱫ ᱞᱮᱠᱟ ᱱᱚᱣᱟ ᱨᱮᱭᱟᱜ ᱵᱮᱵᱚᱦᱟᱨ ᱦᱩᱭᱩᱜ ᱠᱟᱱᱟ᱾ ᱱᱚᱣᱟ ᱫᱚ ᱟᱹᱰᱤ ᱦᱟᱞᱠᱟ ᱜᱮᱭᱟ᱾ ᱣᱚ, ᱟᱨ ᱣᱟ, ᱥᱟᱠᱣᱟ, ᱱᱚᱣᱟ ᱜᱮᱵᱚᱱ ᱵᱮᱵᱚᱦᱟᱨ ᱤᱫᱤᱭᱮᱫ ᱠᱟᱱᱟ᱾ ᱟᱫᱚ ᱦᱚᱸᱜᱼᱚᱭ ᱱᱚᱣᱟ ᱡᱮ ᱥᱟᱯᱟ ᱛᱮ ᱡᱮᱧ ᱵᱷᱮᱜᱟᱨ ᱫᱟᱲᱮᱭᱟᱜᱼᱟ ᱥᱮᱵᱚᱱ ᱵᱷᱮᱜᱟᱨ ᱫᱟᱲᱮᱭᱟᱜᱼᱟ ᱮᱴᱟᱜ ᱮᱴᱟᱜ ᱦᱟᱨᱚᱯ ᱥᱚᱸᱜᱮ, ᱱᱚᱣᱟ ᱠᱤᱱ ᱨᱮᱭᱟᱜ ᱦᱟᱨᱚᱯ ᱪᱮᱫ ᱞᱮᱠᱟ, ᱱᱚᱣᱟ ᱠᱤᱱ ᱛᱟᱞᱟᱨᱮ ᱪᱮᱫ ᱵᱷᱮᱜᱟᱨ ᱢᱮᱱᱟᱜᱼᱟ, ᱟᱹᱰᱤ ᱦᱟᱞᱠᱟ, ᱟᱹᱰᱤ ᱱᱟᱥᱮᱱᱟᱜ ᱵᱷᱮᱜᱟᱨ ᱢᱮᱱᱟᱜᱼᱟ᱾ ᱟᱨ ᱱᱚᱣᱟ ᱣᱚ ᱛᱮ ᱥᱟᱵᱟᱫ ᱨᱮᱭᱟᱜ ᱱᱟᱢᱩᱱᱟ ᱦᱚᱸ ᱠᱚᱢ ᱜᱮᱭᱟ᱾ ᱴᱷᱤᱠ ᱜᱮᱭᱟ? ᱥᱚ ᱦᱚᱨᱚᱯ ᱢᱟᱞᱟ ᱨᱮᱭᱟᱜ ᱱᱟᱢᱩᱱᱟ ᱠᱚᱫᱚ ᱵᱚᱞᱮ ᱛᱮᱦᱮᱧ ᱪᱟᱵᱟᱭ ᱨᱮᱭᱟᱜ ᱢᱮᱱᱫᱟ, ᱪᱟᱵᱟ ᱫᱟᱲᱮ ᱞᱮᱠᱷᱟᱱ ᱵᱚᱱ ᱢᱚᱡᱽ ᱦᱩᱭᱩᱜᱼᱟ ᱡᱚᱛᱚ ᱠᱚᱣᱟᱜ ᱜᱮ᱾ ᱠᱟᱨᱚᱱ ᱦᱟᱱᱛᱮ ᱟᱵᱟᱨ ᱞᱟᱦᱟ ᱥᱮᱫ ᱵᱚᱱ ᱯᱟᱲᱦᱟᱣ ᱤᱫᱤᱭᱟ, ᱰᱤᱯᱛᱷᱚᱝ ᱥᱮ ᱟᱨᱦᱚᱸ ᱟᱭᱢᱟ ᱦᱟᱹᱴᱤᱧ ᱢᱮᱱᱟᱜᱼᱟ᱾ ᱟᱫᱚ ᱱᱚᱣᱟ ᱜᱮ ᱱᱚᱜᱼᱚᱭ ᱢᱚᱬᱮ ᱜᱚᱴᱮᱡ ᱠᱞᱟᱥ ᱨᱮ ᱱᱚᱣᱟ ᱜᱮ ᱞᱟᱜᱟᱣ ᱵᱚᱱᱟ, ᱟᱨ ᱦᱟᱱᱛᱮ ᱟᱭᱢᱟ ᱥᱤᱫ ᱨᱮᱭᱟᱜ ᱢᱮᱱᱟᱜ ᱛᱟᱵᱚᱱᱟ, ᱚᱱᱛᱮ ᱵᱚᱱ ᱪᱮᱫ ᱤᱫᱤᱭᱟ᱾ ᱟᱨ ᱛᱮᱦᱮᱧ ᱱᱚᱣᱟ ᱵᱚᱱ ᱪᱟᱵᱟᱭᱟ, ᱚᱱᱟ ᱤᱭᱟᱹᱛᱮ ᱛᱷᱚᱲᱟ ᱯᱷᱩᱨᱛᱤ ᱧᱚᱜ ᱵᱚᱱ ᱪᱟᱞᱟᱜᱼᱟ᱾ ᱥᱚ, ᱞᱟᱦᱟᱨᱮᱧ ᱢᱮᱱ ᱠᱮᱫᱟ ᱢᱤᱫᱴᱮᱱ ᱜᱮ ᱥᱚ ᱢᱮᱱᱟᱜᱼᱟ᱾ ᱱᱚᱣᱟ ᱥᱚ ᱥᱚᱸᱜᱮ ᱚ ᱛᱟᱦᱮᱱ ᱠᱷᱟᱱ ᱥᱚᱫᱚᱨ, ᱥᱚᱜᱚᱭ, ᱥᱚᱞ᱾ ᱟᱵᱟᱨ ᱱᱚᱣᱟ ᱥᱚᱞ, ᱠᱷᱟᱹᱞᱤ ᱱᱚᱣᱟ ᱛᱟᱦᱮᱱ ᱠᱷᱟᱡ ᱫᱚ ᱥᱳᱞ᱾ ᱟᱵᱟᱨ ᱱᱚᱣᱟ ᱛᱟᱦᱮᱱ ᱠᱷᱟᱡ ᱫᱚ ᱚᱱᱮᱧ ᱞᱟᱹᱭ ᱠᱮᱫ, ᱥᱳᱞ ᱦᱟᱹᱠᱩ, ᱥᱳᱞ, ᱱᱚᱣᱟ ᱫᱚ ᱜᱟᱹᱦᱞᱟᱹᱜ ᱠᱟᱱᱟ᱾ ᱱᱚᱣᱟ ᱫᱚ ᱥᱚᱞ, ᱥᱚ ᱥᱚᱸᱜᱮ ᱚ ᱢᱮᱱᱟᱜ ᱛᱮ ᱥᱚᱞ᱾ ᱵᱚᱞᱮ ᱢᱤᱫᱴᱮᱱ ᱦᱚᱨᱚᱯ ᱨᱮᱜᱮ ᱯᱮ ᱨᱚᱠᱚᱢ ᱵᱮᱵᱚᱦᱟᱨᱚᱜ ᱠᱟᱱᱟ᱾ ᱢᱤᱫᱴᱮᱱ ᱫᱚ ᱜᱟᱹᱦᱞᱟᱹ ᱞᱮᱠᱟ, ᱢᱤᱫᱴᱮᱱ ᱫᱚ ᱟᱵᱟᱨ ᱱᱚᱣᱟ ᱚ ᱟᱲᱟᱝ ᱦᱩᱭᱩᱜ ᱠᱟᱱᱟ᱾ ᱱᱚᱣᱟ ᱰᱟᱭᱟᱠᱨᱤᱴᱤᱠᱟᱞ ᱢᱟᱨᱠ ᱵᱚᱱ ᱧᱮᱞ ᱮᱫᱟ᱾ ᱟᱫᱚ ᱰᱟᱭᱟᱠᱨᱤᱴᱤᱠᱟᱞ ᱢᱟᱨᱠ ᱞᱟᱜᱟᱣ ᱠᱟᱛᱮ ᱢᱤᱢᱤᱫ ᱜᱚᱴᱮᱡ ᱦᱚᱨᱚᱯ ᱱᱚᱣᱟ ᱵᱮᱱᱟᱣ ᱠᱟᱱᱟ᱾ ᱥᱚᱞ᱾ ᱥᱚ ᱥᱚᱸᱜᱮ ᱟ, ᱥᱟᱵᱟᱫ, ᱥᱟᱫᱚᱢ, ᱥᱟᱠᱨᱟᱛ᱾ ᱥᱚ ᱥᱚᱸᱜᱮ ᱤ, ᱥᱤᱠᱟᱹ, ᱥᱤᱠᱲᱤ, ᱥᱤᱴᱟᱹᱯ᱾ ᱥᱚ ᱥᱚᱸᱜᱮ ᱩ, ᱥᱩᱫᱷᱨᱟᱹᱣ, ᱥᱩᱠᱨᱤ, ᱥᱩᱛᱟᱹᱢ᱾ ᱥᱚ ᱥᱚᱸᱜᱮ ᱮ, ᱥᱮᱞᱮᱫ, ᱥᱮᱱᱮᱨ᱾ ᱥᱮᱸᱜᱮᱞ ᱥᱚᱥᱚᱸᱜᱮ ᱤ ᱥᱤᱭᱟᱞᱚᱢ ᱥᱤᱵᱤᱞ ᱥᱮᱛᱟᱜ ᱥᱚᱥᱚᱸᱜᱮ ᱳ ᱥᱚᱦᱟᱱ ᱥᱚᱠᱲᱟ ᱥᱚᱸᱫᱷᱟᱲ ᱥᱚᱥᱚᱸᱜᱮ ᱟᱹ ᱥᱟᱹᱜᱟᱹᱭ ᱥᱟᱺᱰᱤ ᱥᱟᱹᱨᱩ ᱥᱚᱥᱚᱸᱜᱮ ᱡᱩᱫᱤ ᱚ ᱛᱟᱦᱮᱸ ᱞᱮᱱᱠᱷᱟᱱ ᱚᱱᱟᱨᱮ ᱢᱤᱫᱴᱮᱡ ᱡᱤᱱᱤᱥ ᱥᱚᱵᱟᱫ ᱧᱟᱢ ᱠᱟᱫᱟ ᱥᱮᱧ ᱚᱞ ᱠᱟᱫ ᱛᱟᱵᱚᱱᱟ ᱥᱚ ᱥᱚ᱾ ᱥᱚᱥᱚᱸᱜᱮ ᱟ ᱥᱟᱦᱟᱜ ᱥᱟᱝ ᱥᱟᱶᱟᱭ᱾ ᱥᱚᱥᱚᱸᱜᱮ ᱟᱹ ᱥᱟᱹᱭᱛᱟᱹᱣ ᱥᱟᱹᱭᱛᱟᱹᱣ᱾ ᱥᱚᱥᱚᱸᱜᱮ ᱤ ᱥᱤᱬᱤᱡ᱾ ᱥᱚᱥᱚᱸᱜᱮ ᱩ ᱛᱟᱦᱮᱸ ᱞᱮᱱᱠᱷᱟᱱ ᱥᱩ ᱦᱟᱹᱠᱩ ᱴᱩᱲᱩᱠᱩᱡ᱾ ᱥᱚᱥᱚᱸᱜᱮ ᱮ ᱥᱮᱬᱟ ᱥᱮ ᱥᱚ ᱦᱚ᱾ ᱦᱚ ᱛᱮ ᱚᱠᱟ ᱠᱚ ᱱᱟᱢᱩᱱᱟ ᱦᱩᱭᱩᱜ ᱠᱟᱱᱟ ᱥᱟᱵᱟᱫ ᱨᱮᱭᱟᱜ, ᱥᱚᱥᱚᱸᱜᱮ ᱚ ᱢᱤᱞᱟᱹᱣ ᱠᱟᱛᱮ ᱦᱚᱵᱚᱨ, ᱦᱚᱯᱚᱱ, ᱦᱚᱴᱚᱜ᱾ ᱦᱚᱥᱚᱸᱜᱮ ᱟ ᱛᱟᱦᱮᱸ ᱞᱮᱱᱠᱷᱟᱱ ᱦᱟᱦᱟᱲᱟ, ᱦᱟᱯᱲᱟᱢ, ᱦᱟᱱᱦᱟᱨ᱾ ᱦᱚᱥᱚᱸᱜᱮ ᱤ ᱢᱤᱞᱟᱹᱣ ᱠᱟᱛᱮ ᱦᱤᱞᱤ, ᱦᱤᱨᱞᱟᱹ, ᱦᱤᱨᱟᱹ᱾ ᱦᱚᱥᱚᱸᱜᱮ ᱩ ᱢᱤᱞᱟᱹᱣ ᱠᱟᱛᱮ ᱦᱩᱠᱟᱹ, ᱦᱩᱨᱩᱫ, ᱦᱩᱛᱢᱟᱹ᱾ ᱦᱚᱥᱚᱸᱜᱮ ᱮ ᱢᱤᱞᱟᱹᱣ ᱠᱟᱛᱮ ᱦᱮᱲᱮᱢ, ᱦᱮᱲᱮ, ᱦᱮᱰᱮᱡ᱾ ᱦᱚᱥᱚᱸᱜᱮ ᱤ ᱢᱤᱞᱟᱹᱣ ᱠᱟᱛᱮ ᱦᱤᱲᱟᱱ, ᱦᱤᱲᱟᱜ, ᱦᱮᱥᱟᱜ᱾ ᱱᱚᱰᱮ ᱡᱩᱫᱤ ᱱᱚᱣᱟ ᱵᱚᱱ ᱞᱟᱜᱟᱣ ᱞᱮᱠᱷᱟᱱ, ᱱᱚᱣᱟ ᱫᱚ ᱦᱮᱲᱟᱜ, ᱱᱚᱣᱟ ᱫᱚ ᱦᱮᱲᱟᱜ, ᱦᱮᱲᱟᱜ᱾ ᱥᱟᱠᱟᱢ ᱥᱮ ᱦᱮᱨᱟᱜ, ᱦᱮᱲᱟᱜ ᱰᱟᱹᱨ᱾ ᱟᱨ ᱱᱚᱰᱮ ᱫᱚ ᱦᱩᱭᱩᱜ ᱠᱟᱱᱟ ᱛᱟᱦᱚᱞᱮ ᱦᱮᱲᱟᱜ, ᱦᱮᱲᱟᱜ, ᱵᱟᱱᱟᱨ ᱥᱟᱵᱟᱫ ᱢᱮᱱᱟᱜᱼᱟ, ᱵᱟᱱᱟᱨ ᱛᱮᱜᱮ᱾ ᱦᱮᱥᱟᱜ, ᱦᱳᱭ, ᱦᱳᱭ, ᱦᱩᱲᱩ ᱟᱹᱰᱤ ᱢᱚᱡᱽ ᱦᱳᱭᱳᱜ ᱠᱟᱱᱟ, ᱦᱳᱭ᱾ ᱱᱚᱣᱟ ᱵᱚᱫᱚᱞ ᱛᱮ ᱱᱚᱰᱮ ᱚ ᱵᱚᱱ ᱞᱟᱦᱟ ᱫᱟ, ᱦᱚᱭ, ᱦᱚᱭ, ᱵᱟᱵᱚᱱ ᱥᱟᱦᱮᱫ ᱮᱫᱟ, ᱦᱚᱭ᱾ ᱱᱚᱣᱟ ᱫᱚ ᱦᱳᱭ, ᱦᱳᱲᱳ ᱦᱳᱭᱳᱜ ᱠᱟᱱᱟ, ᱥᱮ ᱟᱢ ᱪᱤᱞᱤᱢ ᱦᱳᱭᱳᱜᱼᱟ, ᱦᱳᱭ᱾ ᱦᱚᱞᱟᱱ ᱦᱳᱲᱳ, ᱦᱟᱹᱡᱤᱨ, ᱦᱟᱺᱰᱤ, ᱦᱟᱹᱥᱩᱨ, ᱦᱳᱭ, ᱟᱫᱚ ᱟᱵᱟᱨ ᱦᱳᱭ᱾ ᱦᱚ ᱥᱚᱸᱜᱮ ᱚ, ᱦᱚᱸ᱾ ᱦᱚ ᱥᱚᱸᱜᱮ ᱟ, ᱦᱟᱸ, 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 ᱦᱩᱸ, ᱦᱟᱧ, ᱦᱩᱧ᱾ ᱦᱚ ᱥᱚᱸᱜᱮ ᱟᱹ ᱛᱟᱦᱮᱸ ᱞᱮᱱᱠᱷᱟᱱ ᱦᱟᱹᱬᱩ, ᱦᱟᱹᱸᱥ, ᱦᱟᱹᱥᱤᱞ᱾ ᱦᱚ ᱥᱚᱸᱜᱮ ᱩ ᱛᱟᱦᱮᱸ ᱞᱮᱱᱠᱷᱟᱱ ᱚᱱᱟ ᱨᱮᱭᱟᱜ ᱱᱟᱹᱢᱩᱱᱟ ᱦᱩᱸ, ᱦᱩᱸᱥ, ᱦᱩᱬᱩ, ᱦᱩᱬᱩ᱾ ᱦᱚ ᱥᱚᱸᱜᱮ ᱮ ᱛᱟᱦᱮᱸ ᱞᱮᱱᱠᱷᱟᱱ ᱚᱱᱟ ᱨᱮᱭᱟᱜ ᱱᱟᱹᱢᱩᱱᱟ ᱦᱮᱸ, ᱦᱮᱸᱪ, ᱯᱮᱸᱪ᱾ ᱦᱚ ᱥᱚᱸᱜᱮ ᱮ, ᱮ ᱫᱚ ᱵᱟᱝ, ᱤ, ᱱᱚᱣᱟ ᱫᱚ ᱤ᱾ ᱦᱚ ᱥᱚᱸᱜᱮ ᱤ ᱛᱟᱦᱮᱸ ᱞᱮᱱᱠᱷᱟᱱ ᱦᱤᱸᱥᱟ ᱦᱤᱸᱥᱤ, ᱦᱮᱸᱥᱟ ᱦᱤᱸᱥᱤ, ᱦᱮᱸᱥᱟ, ᱦᱤᱸᱥᱟ, ᱦᱤᱸᱥᱤ, ᱦᱤᱸᱥᱤ᱾ ᱟᱫᱚ ᱲᱚ, ᱲᱚ, ᱨᱚ ᱥᱚᱸᱜᱮ ᱦᱚ ᱢᱤᱞ ᱠᱟᱛᱮ ᱲᱚ, ᱛᱷᱚᱲᱟ ᱡᱳᱨ ᱧᱚᱜ, ᱭᱚ, ᱭᱚ᱾ ᱨᱚ ᱨᱮᱭᱟᱜ ᱱᱟᱢᱩᱱᱟ, ᱨᱚᱲ, ᱚᱲᱟᱜ, ᱞᱟᱹᱲᱦᱟᱹᱭ᱾ ᱱᱚᱣᱟ ᱨᱚ ᱛᱮᱫᱚ ᱥᱟᱵᱟᱫ ᱫᱚ ᱵᱟᱝ ᱮᱦᱚᱵᱚᱜ ᱠᱟᱱᱟ᱾ ᱨᱚᱲ, ᱚᱲᱟᱜ, ᱞᱟᱹᱲᱦᱟᱹᱭ, ᱱᱚᱣᱟ ᱨᱮᱭᱟᱜ ᱱᱟᱢᱩᱱᱟ ᱵᱚᱱ ᱧᱮᱞ ᱠᱮᱫᱟ᱾ ᱚᱱᱠᱟᱜᱮ ᱱᱚᱣᱟ ᱲᱚ, ᱱᱚᱣᱟ ᱲᱚ ᱨᱮᱭᱟᱜ ᱥᱟᱯᱟᱵ ᱥᱮ ᱱᱚᱣᱟ ᱨᱮᱭᱟᱜ ᱱᱚᱢᱩᱱᱟ ᱫᱚ ᱱᱤᱭᱟᱹ ᱵᱟᱨᱭᱟ ᱜᱮ ᱧᱟᱢ ᱟᱠᱟᱱᱟ᱾ ᱢᱤᱫᱴᱮᱡ ᱫᱚ ᱦᱩᱭᱩᱜ ᱠᱟᱱᱟ ᱦᱩᱲᱤᱭᱟᱹ, ᱵᱩᱲᱦᱤ᱾ ᱱᱚᱣᱟ ᱨᱚ ᱨᱮᱭᱟᱜ ᱫᱚ ᱱᱤᱭᱟᱹ ᱱᱚᱢᱩᱱᱟ ᱜᱮ ᱧᱟᱢ ᱠᱟᱱᱟ᱾ ᱭᱚ ᱛᱮ ᱟᱭᱢᱟ ᱥᱚᱢᱚᱭ ᱭᱟᱹᱭ ᱨᱚᱲᱚᱜᱚᱜ ᱠᱟᱱᱟ, ᱭᱟ ᱨᱚᱲᱚᱜᱚᱜᱼᱟ, ᱥᱮ ᱩᱱᱤᱭᱮ ᱦᱩᱭᱩᱜ ᱮᱢᱟᱱ᱾ ᱟᱨ ᱱᱚᱣᱟ ᱭᱚ ᱥᱚᱸᱜᱮ ᱦᱚ ᱢᱤᱞᱟᱹᱣ ᱠᱟᱛᱮ ᱭᱚ ᱛᱷᱚᱲᱟ ᱡᱳᱨ ᱧᱚᱜ ᱠᱟᱛᱮ ᱵᱚᱱ ᱨᱚᱲᱟ, ᱨᱟᱸᱜᱟᱣ ᱧᱚᱜ ᱠᱟᱛᱮ᱾ ᱠᱩᱲᱤᱭᱟᱹ, ᱛᱷᱚᱲᱟ ᱨᱟᱸᱜᱟᱣ ᱧᱚᱜ ᱠᱟᱛᱮ ᱨᱚᱲ ᱞᱮᱱᱠᱷᱟᱱ ᱠᱩᱲᱤᱭᱟᱹ᱾ ᱱᱚᱣᱟ ᱫᱚᱵᱚᱱ ᱧᱮᱞ ᱠᱮᱫᱟ ᱠᱩᱲᱤᱭᱟᱹ, ᱠᱩᱲᱤᱭᱟᱹ᱾ ᱟᱨ ᱱᱚᱣᱟ ᱫᱚ ᱚᱱᱟ ᱠᱟᱛᱷᱟ ᱜᱮ ᱨᱟᱸᱜᱟᱣ ᱧᱚᱜ ᱠᱟᱛᱮ ᱢᱮᱱ ᱞᱮᱠᱷᱟᱱ ᱠᱩᱲᱤᱭᱟᱹ᱾ ᱢᱟᱱᱮ ᱠᱩᱲᱤᱭᱟᱹ, ᱭᱟᱹ ᱥᱚᱢᱚᱭ ᱱᱚᱰᱮ ᱭᱟᱹ, ᱱᱚᱣᱟ ᱭᱚ, ᱭᱟᱹ ᱱᱚᱰᱮ ᱛᱷᱚᱲᱟ ᱡᱳᱨ ᱧᱚᱜ ᱦᱩᱭᱩᱜ ᱠᱟᱱᱟ, ᱚᱱᱟᱛᱮ ᱱᱚᱰᱮ ᱫᱚ ᱦᱚ᱾ ᱟᱨ ᱚᱱᱟ ᱤᱭᱟᱹ ᱛᱮᱜᱮ ᱱᱚᱰᱮ ᱢᱤᱫᱴᱮᱱ ᱦᱟᱨᱚᱯ ᱦᱚᱸ ᱱᱚᱣᱟ ᱵᱟᱠᱷᱨᱟ ᱵᱚᱱ ᱧᱟᱢ ᱮᱫᱟ᱾ ᱭᱚ, ᱭᱚ᱾ ᱛᱚᱵᱮ ᱱᱚᱣᱟ ᱫᱚ ᱱᱤᱛ ᱦᱟᱹᱵᱤᱡ ᱚᱠᱟ ᱵᱚᱱ ᱚᱞᱟ, ᱞᱟᱦᱟ ᱛᱮᱵᱚᱱ ᱯᱟᱲᱦᱟᱣ ᱠᱮᱫᱟ ᱦᱟᱹᱴᱤᱧᱚᱜ ᱦᱟᱨᱚᱯ ᱨᱮᱭᱟᱜ ᱯᱟᱹᱦᱤᱞ ᱦᱟᱹᱴᱤᱧ, ᱥᱟᱫᱷᱟᱨᱚᱱ ᱦᱟᱹᱴᱤᱧᱚᱜ ᱦᱟᱨᱚᱯ᱾ ᱱᱤᱛᱚᱜ ᱫᱚᱵᱚᱱ ᱧᱮᱞ ᱮᱫᱟ ᱦᱟᱹᱴᱤᱧᱚᱜ ᱦᱟᱨᱚᱯ ᱨᱮᱭᱟᱜ ᱫᱚᱥᱟᱨ ᱦᱤᱸᱥ, ᱫᱚᱥᱟᱨ ᱦᱟᱹᱴᱤᱧ᱾ ᱦᱮᱸ, ᱠᱮᱪᱮᱫ ᱟᱲᱟᱝ ᱦᱟᱹᱴᱤᱧᱚᱜ ᱦᱟᱨᱚᱯ, ᱡᱚᱛᱚ ᱨᱮ ᱢᱚᱬᱮ ᱜᱚᱴᱮᱡ ᱢᱮᱱᱟᱜᱼᱟ᱾ ᱚᱠᱚᱭ ᱫᱚ ᱟᱫᱷᱟ ᱠᱚ ᱥᱮ ᱠᱮᱪᱮᱫ ᱠᱚ ᱦᱚᱸᱵᱚᱱ ᱞᱟᱹᱭ ᱫᱟᱲᱮᱭᱟᱜᱼᱟ, ᱟᱫᱷᱟ ᱪᱚ ᱥᱮ ᱠᱮᱪᱮᱫ ᱪᱚ ᱦᱚᱸ, ᱟᱫᱷᱟ ᱛᱚ ᱥᱮ ᱠᱮᱪᱮᱫ ᱛᱚ ᱦᱚᱸ, ᱟᱫᱷᱟ ᱯᱚ ᱥᱮ ᱠᱮᱪᱮᱫ ᱯᱚ, ᱟᱨ ᱱᱚᱣᱟ ᱫᱚ ᱟᱫᱷᱟ ᱦᱚ ᱥᱮ ᱠᱮᱪᱮᱫ ᱦᱚ᱾ ᱟᱨ ᱵᱟᱝᱞᱟ ᱨᱮᱵᱚᱱ ᱧᱮᱞ ᱮᱫᱟ ᱢᱤᱫᱴᱮᱡ ᱠᱷᱚᱱᱰᱚᱛᱛᱚ ᱢᱮᱱᱟᱜᱼᱟ, ᱢᱮᱱᱠᱷᱟᱱ ᱥᱟᱱᱛᱟᱲ ᱥᱮ ᱚᱱᱟ ᱦᱚᱸ ᱚᱱᱟ ᱞᱮᱠᱟ ᱠᱟᱱ ᱜᱮᱭᱟ᱾ ᱱᱚᱣᱟ ᱦᱚᱸ ᱠᱷᱚᱱᱰᱚᱛᱛᱚ ᱢᱟᱱᱮ ᱵᱟᱝ, ᱯᱩᱨᱟᱹᱣ ᱫᱚ ᱵᱟᱝ ᱟᱲᱟᱝᱚᱜᱼᱟ, ᱱᱚᱣᱟ ᱟᱲᱟᱝ ᱫᱚ ᱯᱩᱨᱟᱹᱣ ᱛᱮ ᱵᱟᱝ ᱠᱷᱩᱞᱟᱹᱥᱟ ᱵᱟᱝ ᱟᱲᱟᱝᱚᱜᱼᱟ᱾ ᱚᱱᱟ ᱤᱭᱟᱹᱛᱮ ᱚᱱᱟ ᱫᱚ ᱠᱮᱪᱮᱫ ᱠᱮᱪᱮᱫ ᱧᱚᱜᱚᱜᱼᱟ ᱥᱮ ᱟᱫᱷᱟ ᱜᱮ ᱟᱲᱟᱝᱚᱜᱼᱟ᱾ ᱟᱫᱚ ᱚᱱᱟ ᱨᱮᱭᱟᱜ ᱱᱟᱢᱩᱱᱟ ᱱᱚᱰᱮ ᱛᱷᱚᱲᱟ ᱮᱢ ᱠᱟᱱᱟ᱾ ᱟᱫᱚ ᱚᱱᱟ ᱱᱟᱢᱩᱱᱟ ᱞᱟᱹᱭ ᱠᱟᱛᱮ ᱜᱮ ᱛᱮᱦᱮᱧᱟᱜ ᱠᱞᱟᱥ ᱫᱚ ᱱᱚᱰᱮ ᱵᱚᱱ ᱢᱩᱪᱟᱹᱫᱟ᱾ ᱟᱫᱷᱟ ᱠᱚᱛᱮ ᱟᱜ, ᱫᱟᱜ, ᱡᱟᱜ, ᱨᱟᱜ, ᱢᱟᱨᱟᱜ, ᱟᱫᱷᱟ ᱪᱚᱛᱮ ᱢᱩᱡ, ᱨᱮᱯᱮᱡ, ᱜᱚᱡ, ᱞᱟᱡ, ᱟᱫᱷᱟ ᱛᱚᱛᱮ, ᱢᱮᱫ, ᱩᱫ, ᱡᱟᱹᱯᱩᱫ, ᱟᱫᱷᱟ ᱯᱚᱛᱮ, ᱟᱯ, ᱥᱟᱵ, ᱥᱟᱯᱟᱵ, ᱨᱟᱠᱟᱵ, ᱟᱨ ᱟᱫᱷᱟ ᱦᱚᱛᱮ ᱳᱦ, ᱥᱮ ᱚᱱᱟ ᱥᱮᱛᱟ ᱵᱚᱱ ᱦᱚᱦᱚ ᱠᱚ, ᱞᱮ, ᱞᱮ, ᱥᱮ ᱚᱱᱟ ᱟᱭᱢᱟ ᱥᱚᱢᱚᱭ ᱚᱱᱟ ᱮᱭ, ᱚᱱᱟ ᱚᱱᱠᱟ, ᱮᱭ ᱫᱚ ᱵᱟᱝ, ᱳᱦ ᱥᱮ ᱩᱦ, ᱢᱩᱪᱟᱹᱫ ᱨᱮ ᱱᱚᱣᱟ ᱦᱚ ᱫᱚ ᱯᱩᱨᱟᱹ ᱫᱚ ᱵᱟᱝ ᱟᱲᱟᱝᱚᱜ ᱠᱟᱱᱟ᱾ ᱞᱮ, ᱞᱮ ᱨᱮᱦᱚᱸ ᱯᱩᱨᱟᱹ ᱫᱚ ᱵᱟᱝ ᱟᱲᱟᱝᱚᱜ ᱠᱟᱱᱟ᱾ ᱟᱨ ᱱᱚᱰᱮ ᱞᱟᱹᱭ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱱᱚᱣᱟ ᱚᱠᱟ ᱠᱚ ᱟᱫᱷᱟ ᱠᱚ, ᱟᱫᱷᱟ, ᱢᱟᱱᱮ ᱠᱮᱪᱮᱫ ᱟᱲᱟᱝ ᱦᱟᱨᱚᱯ ᱢᱚᱬᱮ ᱜᱚᱴᱮᱡ ᱵᱚᱱ ᱧᱮᱞ ᱠᱮᱫ, ᱱᱚᱣᱟ ᱛᱮᱫᱚ ᱦᱟᱨᱚᱯ ᱡᱟᱦᱟᱱ ᱥᱟᱯᱟᱵ ᱫᱚ ᱵᱟᱝ ᱵᱮᱱᱟᱜ ᱠᱟᱱᱟ᱾ ᱮᱦᱚᱵ ᱨᱮᱫᱚ, ᱯᱟᱹᱦᱤᱞ ᱨᱮᱫᱚ ᱵᱟᱝ ᱛᱟᱦᱮᱱ ᱠᱟᱱᱟ᱾ ᱛᱚᱵᱮ ᱧᱮᱞ ᱠᱮᱫᱟ ᱵᱚᱱ, ᱯᱟᱹᱦᱤᱞ ᱦᱤᱞᱳᱜ ᱠᱷᱚᱱ ᱟᱨ ᱢᱤᱫ ᱫᱚᱢ ᱠᱷᱟᱴᱚ ᱛᱮᱧ ᱞᱟᱹᱭ ᱮᱫᱟ ᱡᱮ ᱥᱟᱱᱛᱟᱞᱤ ᱨᱳᱢᱟᱱ ᱫᱷᱟᱨᱟᱛᱮ ᱥᱟᱱᱛᱟᱞᱤ ᱦᱟᱨᱚᱯ ᱢᱟᱞᱟ ᱨᱮᱫᱚ 59 ᱜᱚᱴᱮᱱ ᱦᱟᱨᱚᱯ ᱠᱚ ᱢᱮᱱᱟᱜᱼᱟ᱾ ᱟᱨ ᱱᱚᱣᱟ ᱠᱚᱫᱚ ᱯᱟᱹᱦᱤᱞ ᱨᱮ ᱵᱟᱨ ᱛᱷᱚᱠ ᱨᱮᱵᱚᱱ ᱦᱟᱹᱴᱤᱧ ᱮᱫᱟ, ᱵᱟᱨ ᱦᱤᱸᱥ ᱨᱮᱵᱚᱱ ᱦᱟᱹᱴᱤᱧ ᱮᱫᱟ᱾ ᱢᱤᱫᱴᱮᱡ ᱫᱚ ᱦᱩᱭᱩᱜ ᱠᱟᱱᱟ ᱵᱮ ᱦᱟᱹᱴᱤᱧᱚᱜ ᱦᱟᱨᱚᱯ ᱟᱨ ᱢᱤᱫᱴᱮᱡ ᱫᱚ ᱦᱩᱭᱩᱜ ᱠᱟᱱᱟ ᱦᱟᱹᱴᱤᱧᱚᱜ ᱦᱟᱨᱚᱯ᱾ ᱵᱮ ᱦᱟᱹᱴᱤᱧᱚᱜ ᱦᱟᱨᱚᱯ, ᱚᱱᱟ ᱦᱚᱸ ᱟᱵᱟᱨ ᱯᱮ ᱦᱤᱸᱥ ᱨᱮᱵᱚᱱ ᱦᱟᱹᱴᱤᱧ ᱮᱫᱟ, ᱥᱟᱫᱷᱟᱨᱚᱱ ᱵᱮ ᱦᱟᱹᱴᱤᱧᱚᱜ ᱦᱟᱨᱚᱯ, ᱜᱟᱹᱦᱞᱟᱹ ᱟᱲᱟᱝ ᱵᱮ ᱦᱟᱹᱴᱤᱧᱚᱜ ᱦᱟᱨᱚᱯ, ᱤᱱᱟᱹ ᱠᱟᱛᱮ ᱢᱩ ᱟᱲᱟᱝ ᱵᱮ ᱦᱟᱹᱴᱤᱧᱚᱜ ᱦᱟᱨᱚᱯ᱾ ᱟᱨ ᱫᱚᱥᱟᱨ ᱦᱟᱹᱴᱤᱧ ᱚᱠᱟ ᱫᱚᱧ ᱞᱟᱹᱭ ᱠᱮᱫ, ᱦᱟᱹᱴᱤᱧᱚᱜ ᱦᱟᱨᱚᱯ ᱥᱮ ᱜᱚᱭᱚᱨ ᱟᱠᱷᱚᱨ, ᱚᱠᱟ ᱫᱚ ᱯᱟᱹᱦᱤᱞ ᱞᱟᱹᱭ ᱞᱮᱱᱟ, ᱚᱱᱟ ᱦᱚᱸ ᱵᱟᱨ ᱦᱤᱸᱥ ᱨᱮ ᱦᱟᱹᱴᱤᱧᱚᱜ ᱠᱟᱱᱟ᱾ ᱢᱤᱫᱴᱮᱡ ᱫᱚ ᱦᱩᱭᱩᱜ ᱠᱟᱱᱟ ᱥᱟᱫᱷᱟᱨᱚᱱ ᱦᱟᱹᱴᱤᱧᱚᱜ ᱦᱟᱨᱚᱯ ᱟᱨ ᱫᱚᱥᱨᱟ ᱫᱚ ᱦᱩᱭᱩᱜ ᱠᱟᱱᱟ ᱠᱮᱪᱮᱫ ᱟᱲᱟᱝ ᱦᱟᱹᱴᱤᱧᱚᱜ ᱦᱟᱨᱚᱯ᱾ ᱛᱚᱵᱮ ᱡᱟᱦᱟᱸᱭ ᱠᱚᱣᱟᱜ ᱡᱟᱦᱟᱱ ᱠᱩᱠᱞᱤ ᱛᱟᱦᱮᱱ ᱠᱷᱟᱱ ᱞᱟᱹᱭ ᱛᱟᱵᱚᱱ ᱯᱮ᱾ ᱛᱮᱦᱮᱧᱟᱜ ᱠᱞᱟᱥ ᱫᱚ, ᱛᱟᱦᱞᱮ ᱨᱳᱢᱟᱱ ᱠᱞᱟᱥ ᱫᱚ ᱱᱚᱰᱮ ᱜᱮ ᱟᱫᱚ ᱵᱚᱱ ᱢᱩᱪᱟᱹᱫᱟ᱾ ᱟᱫᱚ ᱢᱩᱪᱟᱹᱫ ᱨᱮ ᱱᱮᱦᱚᱨᱟᱭ ᱠᱟᱱᱟ ᱟᱭᱚᱵ ᱥᱟᱱᱛᱟᱲᱤ ᱮᱰᱩᱠᱮᱥᱚᱱ ᱨᱮᱱ ᱯᱨᱮᱥᱤᱰᱮᱱᱴ ᱢᱟᱱᱚᱛᱟᱱ ᱡᱚᱱ ᱢᱟᱨᱰᱤ ᱢᱚᱦᱟᱥᱚᱭ ᱢᱤᱫ ᱵᱟᱨ ᱠᱟᱛᱷᱟ ᱞᱟᱹᱭ ᱞᱟᱹᱜᱤᱫ᱾ ᱯᱟᱹᱴᱷᱩᱣᱟᱹ ᱞᱮᱠᱟᱛᱮ ᱦᱟᱹᱡᱤᱨ ᱟᱠᱟᱱ ᱡᱚᱛᱚ ᱨᱟᱹᱥᱤᱭᱟᱹ ᱠᱚ, ᱢᱟᱲᱟᱝ ᱨᱮ ᱟᱯᱮ ᱥᱟᱱᱟᱢ ᱠᱚ ᱟᱹᱰᱤ ᱥᱟᱨᱦᱟᱣ ᱡᱮ ᱛᱤᱦᱤᱧ ᱟᱵᱚ ᱫᱚ ᱥᱟᱹᱨᱤᱜᱮ ᱨᱳᱢᱟᱱ ᱦᱚᱨᱚᱯ ᱛᱮ ᱥᱟᱱᱛᱟᱞᱤ ᱪᱮᱫ ᱞᱮᱠᱟ ᱟᱹᱰᱤ ᱠᱷᱟᱹᱴᱤ ᱛᱮᱵᱚᱱ ᱨᱚᱲ ᱫᱟᱲᱮᱭᱟᱜᱼᱟ ᱥᱮᱵᱚᱱ ᱚᱞ ᱫᱟᱲᱮᱭᱟᱜᱼᱟ, ᱚᱱᱟ ᱩᱪᱪᱟᱨᱚᱱ ᱠᱚ ᱪᱤᱠᱟ ᱛᱮᱵᱚᱱ ᱥᱟᱵ ᱫᱟᱲᱮᱭᱟᱜᱼᱟ, ᱢᱟᱱᱚᱛᱟᱱ ᱢᱟᱦᱟᱥᱚᱭ ᱡᱳᱥᱮᱯᱷ ᱥᱚᱨᱮᱱ ᱟᱹᱰᱤ ᱱᱟᱯᱟᱭ ᱛᱮ ᱵᱩᱡᱷᱟᱹᱣᱟᱫ ᱵᱚᱱᱟ᱾ ᱟᱫᱚ ᱥᱟᱹᱨᱤᱜᱮ ᱱᱤᱛ ᱯᱟᱥᱮᱡ ᱟᱵᱚ ᱞᱟᱹᱜᱤᱫ ᱡᱟᱦᱟᱱ ᱢᱩᱥᱠᱤᱞᱟᱜ ᱫᱚ ᱵᱟᱝ ᱦᱩᱭᱩᱜᱼᱟ᱾ ᱡᱟᱦᱟᱸ ᱯᱩᱛᱷᱤ ᱜᱮᱵᱚᱱ ᱧᱟᱢ ᱨᱳᱢᱟᱱ ᱛᱮ, ᱛᱷᱚᱲᱟ ᱜᱟᱱ ᱵᱚᱱ ᱠᱩᱨᱩᱢᱩᱴᱩ ᱞᱮᱠᱷᱟᱡ ᱡᱟᱹᱨᱩᱲ ᱜᱮ ᱯᱟᱲᱦᱟᱣ ᱫᱟᱲᱮᱭᱟᱜᱼᱟ ᱵᱚᱱ᱾ ᱟᱫᱚ ᱱᱩᱭ ᱢᱟᱦᱟᱥᱚᱭ ᱥᱟᱹᱨᱤᱜᱮ ᱟᱹᱰᱤ ᱵᱷᱤᱛᱨᱤ ᱠᱷᱚᱡ ᱮ ᱪᱮᱫ ᱟᱫ ᱵᱚᱱᱟ᱾ ᱵᱟᱰᱟᱭ ᱨᱮᱭᱟᱜ ᱠᱟᱛᱷᱟ ᱫᱚ, ᱱᱩᱭ ᱢᱟᱦᱟᱥᱚᱭ ᱫᱚ ᱥᱟᱸᱫᱮᱥ ᱯᱚᱛᱨᱤᱠᱟ ᱚᱠᱟ ᱢᱮᱱᱟᱜ, ᱚᱱᱟ ᱨᱮᱱ ᱮᱰᱤᱴᱟᱨ ᱦᱚᱸ ᱠᱟᱱᱟᱭ᱾ ᱟᱨ ᱩᱱᱤ ᱴᱷᱮᱡ ᱠᱷᱚᱡ ᱚᱠᱟ ᱮᱰᱤᱴᱟᱨ ᱩᱰᱩᱝᱚᱜ, ᱚᱱᱟᱨᱮ ᱱᱚᱣᱟ ᱠᱚ ᱯᱩᱥᱴᱟᱹᱣ ᱟᱲᱟᱝ ᱠᱚ ᱥᱮ ᱚᱠᱟ ᱠᱚ ᱟᱵᱚ ᱥᱯᱮᱞᱤᱝ ᱠᱚ, ᱚᱱᱟ ᱠᱚ ᱡᱚᱛᱷᱟᱛ ᱵᱚᱱ ᱧᱟᱢ ᱫᱟᱲᱮᱭᱟᱜᱼᱟ᱾ ᱟᱫᱚ ᱡᱟᱦᱟᱸᱭ ᱠᱚᱣᱟᱜ ᱡᱩᱫᱤ ᱱᱚᱝᱠᱟᱱᱟᱜ ᱢᱤᱫᱴᱮᱡ ᱠᱷᱚᱡᱽ ᱥᱮ ᱛᱚᱞᱟᱥ ᱛᱟᱦᱮᱱ ᱠᱷᱟᱡ, ᱛᱟᱭᱚᱢ ᱫᱟᱨᱟᱢ ᱛᱮ ᱢᱟᱦᱟᱥᱚᱭ ᱴᱷᱮᱡ ᱠᱷᱚᱡ ᱚᱱᱟ ᱯᱚᱛᱨᱤᱠᱟ ᱠᱚᱵᱚᱱ ᱧᱮᱞ ᱫᱟᱲᱮᱭᱟᱜᱼᱟ, ᱡᱮ ᱨᱳᱢᱟᱱ ᱯᱟᱲᱦᱟᱣ ᱨᱮᱭᱟᱜ ᱢᱤᱫᱴᱮᱡ ᱯᱨᱮᱠᱴᱤᱥ ᱦᱚᱸ ᱛᱟᱦᱮᱸ ᱤᱫᱤᱜ ᱛᱟᱵᱚᱱᱟ᱾ ᱟᱫᱚ ᱛᱤᱦᱤᱧ ᱱᱩᱭ ᱢᱟᱦᱟᱥᱚᱭᱟᱜ ᱡᱟᱱᱟᱢ ᱫᱤᱱ ᱛᱟᱦᱮᱸ ᱠᱟᱱ ᱨᱮᱦᱚᱸ, ᱟᱵᱚ ᱛᱤᱱᱟᱹᱜ ᱱᱚᱰᱮ ᱵᱚᱱ ᱦᱟᱹᱡᱤᱨ ᱟᱠᱟᱱ, ᱡᱮᱢᱚᱱ ᱨᱳᱢᱟᱱ ᱛᱮ ᱢᱚᱡᱽ ᱛᱮ ᱚᱞᱚᱜ ᱟᱨ ᱯᱟᱲᱦᱟᱜ ᱵᱚᱱ ᱪᱮᱫ, ᱚᱱᱟ ᱞᱟᱹᱜᱤᱫ ᱟᱹᱰᱤ ᱨᱟᱹᱥᱠᱟᱹ ᱥᱟᱞᱟᱜ ᱟᱵᱚ ᱛᱟᱞᱟᱨᱮ ᱥᱮᱴᱮᱨ ᱞᱮᱱᱟ᱾ ᱚᱱᱟᱛᱮ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱡᱚᱛᱚ ᱢᱮᱢᱵᱟᱨ ᱠᱚ ᱥᱮᱡ ᱠᱷᱚᱡ ᱩᱱᱤ ᱟᱹᱰᱤ ᱢᱟᱱᱚᱛ ᱤᱧ ᱮᱢᱟᱭ ᱠᱟᱱᱟ᱾ ᱟᱨ ᱚᱱᱟ ᱞᱮᱠᱟᱛᱮ ᱛᱮᱦᱮᱧᱟᱜ ᱱᱚᱣᱟ ᱨᱳᱢᱟᱱ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱫᱟᱨᱟᱭ ᱥᱚᱱᱤᱵᱟᱨ ᱡᱮᱢᱚᱱ ᱟᱨᱦᱚᱸ ᱛᱤᱱᱟᱹᱜ ᱜᱟᱱᱮ ᱟᱹᱲᱛᱤ ᱤᱫᱤᱭᱟᱵᱚᱱ, ᱚᱱᱠᱟ ᱜᱮ ᱡᱚᱛᱚ ᱦᱚᱲ ᱵᱚᱱ ᱮᱴᱮᱱᱰᱟ ᱠᱞᱟᱥ ᱫᱚ᱾ ᱢᱟ ᱛᱚᱵᱮ ᱡᱚᱛᱚ ᱠᱚ ᱡᱚᱦᱟᱨ᱾ ᱟᱭᱢᱟ ᱥᱟᱨᱦᱟᱣ ᱯᱨᱮᱥᱤᱰᱮᱱᱴ ᱥᱟᱦᱮᱵᱽ᱾ ᱥᱟᱹᱨᱤᱜᱮ ᱛᱮᱦᱮᱧ ᱚᱠᱟ ᱠᱞᱟᱥ ᱦᱩᱭᱮᱱ ᱛᱟᱵᱚᱱᱟ, ᱚᱱᱟ ᱫᱚ ᱟᱹᱰᱤ ᱡᱚ ᱟᱱᱟᱜ ᱜᱮ ᱦᱩᱭᱩᱜᱼᱟ, ᱚᱱᱟ ᱤᱧᱟᱹᱜ ᱯᱟᱹᱛᱭᱟᱹᱣ ᱢᱮᱱᱟᱜ ᱟᱠᱟᱫᱟ᱾ ᱛᱮᱦᱮᱧᱟᱜ ᱠᱞᱟᱥ ᱨᱮ ᱟᱯᱮ ᱚᱠᱚᱭ ᱠᱚᱯᱮ ᱥᱮᱴᱮᱨ ᱯᱮ ᱛᱟᱦᱮᱸ ᱠᱟᱱᱟ ᱨᱳᱢᱟᱱ ᱠᱞᱟᱥ ᱨᱮ, ᱟᱯᱮ ᱡᱚᱛᱚ ᱠᱚ ᱟᱨ ᱢᱤᱫ ᱫᱷᱟᱣ ᱤᱧ ᱥᱟᱨᱦᱟᱣᱮᱫ ᱯᱮᱭᱟ᱾ ᱟᱨ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱢᱟ ᱡᱚᱛᱚ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾